ᱢᱮᱱᱠᱷᱟᱱ ᱡᱮᱱ ᱫᱷᱚᱨᱚᱢ ᱵᱮᱱᱟᱣ ᱮᱱᱟ᱾ ᱜᱳᱛᱚᱢ ᱵᱩᱫᱽᱫᱷᱚ ᱦᱮᱡ ᱮᱱᱟ, ᱢᱮᱱᱠᱷᱟᱱ ᱵᱳᱫᱽᱫᱷ ᱫᱷᱚᱨᱚᱢ ᱵᱮᱱᱟᱣ ᱮᱱᱟ᱾ ᱞᱮᱠᱤᱱ ᱟᱵᱚᱣᱟᱜ ᱫᱷᱚᱨᱚᱢ ᱨᱮᱭᱟᱜ ᱟᱵᱟᱨ ᱵᱚᱱ ᱢᱟᱱᱛᱷᱟᱱᱟ, ᱢᱮᱱᱠᱷᱟᱱ ᱱᱚᱣᱟ ᱟᱵᱚ ᱯᱨᱟᱠᱨᱤᱛᱤᱠ ᱨᱮᱱ ᱯᱩᱡᱟᱨᱤ ᱠᱟᱱᱟ ᱵᱚᱱ᱾ ᱱᱚᱣᱟ ᱯᱩᱨᱟᱹ ᱵᱩᱨᱩ ᱜᱮ ᱟᱵᱚᱨᱮᱱ ᱢᱟᱨᱟᱝ ᱵᱩᱨᱩ, ᱟᱵᱚᱨᱮᱱ ᱵᱷᱟᱜᱽᱣᱟᱱ, ᱟᱵᱚᱨᱮᱱ ᱤᱥᱣᱚᱨ, ᱟᱵᱚᱨᱮᱱ ᱥᱚᱵ ᱠᱩᱪ ᱱᱩᱭ ᱠᱟᱱ ᱜᱮᱭᱟ᱾ ᱟᱨ ᱱᱩᱭ ᱢᱟᱱᱟᱣ ᱠᱟᱛᱮ ᱜᱮ ᱛᱮᱦᱮᱧ ᱯᱩᱨᱟᱹ ᱫᱷᱟᱹᱨᱛᱤ ᱨᱮᱱ ᱢᱟᱹᱱᱢᱤ ᱢᱟᱨᱟᱝ ᱵᱩᱨᱩ ᱠᱷᱚᱱ ᱵᱚᱱ ᱮᱦᱚᱵᱟ᱾ ᱪᱩᱸᱠᱤ ᱱᱩᱭ ᱠᱟᱱ ᱜᱮᱭᱟ ᱟᱵᱚᱨᱮᱱ ᱫᱚ ᱜᱚᱰ ᱵᱚᱱ ᱢᱮᱛᱟᱭ ᱠᱟᱱ, ᱵᱷᱟᱜᱽᱣᱟᱱ ᱵᱚᱱ ᱢᱮᱛᱟᱭ ᱠᱟᱱ, ᱢᱟᱨᱟᱝ ᱵᱩᱨᱩ ᱠᱟᱱ ᱛᱟᱵᱚᱱ ᱜᱮᱭᱟ᱾ ᱟᱨ ᱛᱮᱦᱮᱧ ᱱᱚᱰᱮ ᱵᱚᱱ ᱵᱟᱦᱟ ᱵᱚᱸᱜᱟᱭᱮᱱᱟ ᱫᱚ ᱯᱟᱹᱦᱤᱞ ᱵᱟᱦᱟ ᱵᱚᱸᱜᱟ, ᱢᱟᱱᱮ ᱱᱟᱣᱟ ᱥᱟᱞ, ᱱᱟᱣᱟ ᱵᱚᱪᱷᱚᱨ ᱚᱠᱟ ᱵᱚᱱ ᱢᱮᱛᱟᱜ ᱠᱟᱱ, ᱯᱨᱟᱠᱨᱤᱛᱤᱠ ᱱᱮᱪᱟᱨ ᱟᱜᱟᱨ ᱵᱚᱱ ᱧᱮᱞᱟ, ᱟᱵᱚ ᱟᱹᱫᱤᱵᱟᱹᱥᱤ ᱨᱮᱭᱟᱜ ᱢᱮᱱᱠᱷᱟᱱ ᱫᱚ ᱵᱚᱞᱮ ᱯᱨᱟᱠᱨᱤᱛᱤᱠ ᱡᱮᱞᱮᱠᱟ ᱨᱩᱯ ᱟᱨ ᱨᱚᱝ ᱠᱚ ᱵᱚᱫᱞᱟᱣᱟ, ᱚᱱᱟ ᱦᱤᱥᱟᱹᱵ ᱛᱮ ᱟᱵᱚᱣᱟᱜ ᱫᱷᱚᱨᱚᱢ, ᱯᱚᱨᱚᱵᱽ, ᱛᱮᱦᱣᱟᱨ ᱢᱮᱱᱟᱜᱼᱟ, ᱢᱟᱱᱟᱣ ᱟᱹᱜᱩᱭ ᱫᱟᱵᱚᱱ᱾ ᱱᱚᱣᱟ ᱫᱚ ᱟᱵᱚ ᱫᱚ ᱱᱤᱛ ᱫᱚᱵᱚᱱ ᱥᱩᱨᱩ ᱟᱠᱟᱫᱟ, ᱟᱵᱚᱨᱮᱱ ᱦᱟᱯᱲᱟᱢ ᱠᱷᱚᱱ ᱥᱮᱫᱟᱭ ᱡᱩᱜᱽ ᱠᱷᱚᱱ ᱠᱚ ᱥᱩᱨᱩ ᱟᱹᱜᱩ ᱟᱠᱟᱫ ᱛᱟᱵᱚᱱᱟ᱾ ᱢᱟᱨᱟᱝ ᱵᱩᱨᱩ ᱟᱵᱚᱣᱟᱜ ᱯᱩᱨᱟᱹ ᱵᱷᱟᱨᱚᱛ ᱵᱚᱨᱥ ᱨᱮ, ᱯᱩᱨᱟᱹ ᱫᱩᱱᱤᱭᱟᱹ ᱨᱮ ᱟᱵᱚᱣᱟᱜ ᱥᱟᱱᱛᱟᱲ ᱦᱚᱲ ᱦᱚᱯᱚᱱ ᱟᱵᱚᱣᱟᱜ ᱫᱷᱚᱨᱚᱢ ᱨᱮᱱ ᱠᱮᱱᱫᱨᱚ ᱠᱟᱱ ᱛᱟᱵᱚᱱᱟ, ᱟᱥᱛᱷᱟ ᱨᱮᱱ ᱠᱮᱱᱫᱨᱚ ᱠᱟᱱ ᱛᱟᱵᱚᱱᱟ ᱢᱟᱨᱟᱝ ᱵᱩᱨᱩ᱾ ᱟᱨ ᱦᱟᱨ ᱟᱹᱛᱩ ᱨᱮ ᱟᱵᱚᱣᱟᱜ ᱢᱟᱹᱡᱷᱤ ᱛᱷᱟᱱ ᱢᱮᱱᱟᱜ ᱛᱟᱵᱚᱱᱟ, ᱡᱟᱦᱮᱨ ᱛᱷᱟᱱ ᱢᱮᱱᱟᱜ ᱛᱟᱵᱚᱱᱟ᱾ ᱟᱫᱚ ᱱᱚᱰᱮ ᱵᱚᱱ ᱵᱚᱸᱜᱟ ᱞᱮᱱᱠᱷᱟᱱ ᱫᱚ ᱟᱫᱚ ᱱᱤᱛᱚᱜ ᱟᱹᱛᱩ ᱟᱹᱛᱩ ᱨᱮᱱ ᱡᱟᱦᱮᱨ ᱛᱷᱟᱱ ᱨᱮ ᱟᱹᱛᱩ ᱨᱮᱱ ᱢᱟᱹᱡᱷᱤ ᱦᱟᱲᱟᱢ ᱟᱨ ᱱᱟᱭᱠᱮ ᱵᱟᱵᱟ ᱠᱚ ᱵᱚᱸᱜᱟ ᱛᱟᱵᱚᱱᱟ ᱵᱟᱦᱟ ᱨᱮᱭᱟᱜ᱾ ᱛᱮᱦᱮᱧ ᱱᱚᱰᱮ ᱠᱚᱵᱚᱱ ᱵᱚᱸᱜᱟ ᱵᱟᱲᱟ ᱠᱟᱛᱮ ᱛᱮᱦᱮᱧ ᱫᱚ ᱟᱹᱛᱩ ᱟᱹᱛᱩ ᱨᱮ ᱟᱵᱚᱣᱟᱜ ᱵᱟᱦᱟ ᱵᱚᱸᱜᱟ ᱥᱩᱨᱩᱜ ᱛᱟᱵᱚᱱᱟ᱾ ᱛᱮᱦᱮᱧ ᱱᱚᱣᱟ ᱢᱟᱨᱟᱝ ᱵᱩᱨᱩ ᱞᱟᱹᱭ ᱠᱟᱛᱮ ᱯᱩᱨᱟᱹ ᱫᱤᱥᱚᱢ ᱨᱮ ᱱᱚᱣᱟ ᱫᱷᱟᱹᱨᱛᱤ ᱨᱮ ᱢᱤᱫᱴᱟᱝ ᱪᱟᱨᱪᱟ ᱨᱮᱭᱟᱜ ᱵᱤᱥᱚᱭ ᱵᱮᱱᱟᱣ ᱠᱟᱱᱟ᱾ ᱟᱵᱚᱨᱮᱱ ᱦᱟᱲᱟᱢ ᱠᱚ ᱱᱤᱛ ᱟᱵᱚᱨᱮᱱ ᱞᱟᱦᱟ ᱠᱟᱛᱷᱟ ᱠᱚ ᱞᱟᱹᱭ ᱟᱵᱚᱱ ᱠᱟᱱ ᱛᱟᱦᱮᱱᱟ, ᱠᱚ ᱪᱮᱫ ᱞᱟᱹᱭ ᱥᱚᱫᱚᱨ ᱟᱵᱚᱱ ᱠᱟᱱ ᱛᱟᱦᱮᱱᱟ᱾ ᱱᱩᱱᱩᱞᱟᱞ ᱢᱟᱨᱟᱱᱰᱤ ᱪᱟᱞᱟᱣᱮᱱ ᱛᱟᱵᱚᱱᱟ, ᱩᱱᱤ ᱨᱚᱲᱮᱫ ᱛᱟᱵᱚᱱ ᱛᱟᱦᱮᱱᱟ᱾ ᱚᱱᱛᱮ ᱛᱟᱞᱥᱟ ᱢᱟᱹᱡᱷᱤ ᱯᱟᱨᱜᱟᱱᱟ, ᱩᱱᱤ ᱞᱟᱹᱭ ᱟᱵᱚᱱ ᱛᱟᱦᱮᱱᱟ, ᱵᱤ ᱮᱱ ᱦᱟᱹᱨᱤ ᱢᱟᱹᱡᱷᱤ ᱵᱟᱵᱟ, ᱩᱱᱤ ᱦᱚᱸ ᱞᱟᱹᱭ ᱟᱵᱚᱱ ᱠᱟᱱ ᱛᱟᱵᱚᱱᱟ᱾ ᱛᱮᱦᱮᱧ ᱱᱚᱣᱟ ᱯᱩᱨᱟᱹ ᱫᱷᱟᱹᱨᱛᱤ ᱨᱮ ᱢᱟᱨᱟᱝ ᱵᱩᱨᱩ ᱢᱤᱫᱴᱟᱝ ᱪᱟᱨᱪᱟ ᱨᱮᱱᱟᱜ ᱵᱤᱥᱚᱭ ᱵᱮᱱᱟᱣ ᱟᱠᱟᱱ ᱛᱟᱵᱚᱱᱟ᱾ ᱟᱵᱚᱣᱟᱜ, ᱟᱵᱚ ᱥᱟᱶᱛᱮ ᱪᱮᱫ ᱦᱩᱭ ᱠᱟᱱᱟ ᱱᱚᱣᱟ ᱤᱛᱤᱦᱟᱥ ᱨᱮ, ᱪᱮᱫ ᱞᱮᱠᱟ ᱥᱳᱥᱟᱱ ᱡᱩᱞᱩᱢ ᱚᱛᱛᱟᱪᱟᱨ ᱦᱩᱭ ᱠᱟᱱᱟ ᱟᱵᱚ ᱥᱟᱶᱛᱮ, ᱟᱨ ᱟᱵᱚᱨᱮᱱ ᱦᱟᱯᱲᱟᱢ ᱠᱚ ᱪᱮᱫ ᱞᱮᱠᱟ ᱞᱟᱹᱲᱦᱟᱹᱭ ᱠᱟᱛᱮ ᱱᱚᱣᱟ ᱵᱤᱨ ᱵᱩᱨᱩ ᱚᱛ ᱦᱟᱥᱟ ᱵᱟᱧᱪᱟᱣ ᱠᱟᱛᱮ ᱨᱚᱯᱷᱟ ᱠᱟᱛᱮ ᱠᱚ ᱫᱚᱦᱚ ᱟᱠᱟᱫ ᱛᱟᱵᱚᱱᱟ, ᱱᱚᱣᱟ ᱫᱚ ᱤᱛᱤᱦᱟᱥ ᱨᱮ ᱚᱞ ᱟᱠᱟᱱ ᱛᱟᱵᱚᱱᱟ᱾ ᱤᱛᱤᱦᱟᱥ ᱨᱮ ᱟᱵᱚ ᱵᱚᱱ ᱧᱮᱞ ᱮᱫᱟ ᱵᱚ, ᱱᱚᱣᱟ ᱢᱟᱨᱟᱝ ᱵᱩᱨᱩ ᱨᱮᱭᱟᱜ ᱱᱤᱛ ᱨᱮ ᱵᱚᱱ ᱪᱟᱨᱪᱟᱭᱮᱫᱟ, ᱡᱩᱫᱤ ᱟᱵᱚᱣᱟᱜ ᱤᱛᱤᱦᱟᱥ ᱵᱟᱵᱚᱱ ᱵᱟᱲᱟᱭ ᱫᱟᱲᱮᱭᱟᱜᱼᱟ, ᱢᱮᱱᱠᱷᱟᱱ ᱦᱤᱡᱩᱜ ᱠᱟᱱ ᱫᱤᱱ ᱨᱮᱱᱟᱜ ᱤᱛᱤᱦᱟᱥ ᱪᱮᱫ ᱞᱮᱠᱟᱛᱮ ᱵᱚᱱ ᱚᱞ ᱫᱟᱲᱮᱭᱟᱜᱼᱟ? ᱱᱚᱣᱟ ᱫᱷᱟᱹᱨᱛᱤ ᱨᱮ ᱞᱟᱲᱟᱭ ᱦᱩᱭᱩᱜ ᱠᱟᱱᱟ, ᱥᱚᱵ ᱞᱮᱠᱟᱱᱟᱜ ᱞᱟᱲᱟᱭ ᱦᱩᱭᱩᱜ ᱠᱟᱱᱟ᱾ ᱟᱵᱚᱣᱟᱜ ᱫᱷᱚᱨᱚᱢ, ᱠᱟᱨᱚᱢ ᱥᱚᱵ ᱪᱟᱵᱟᱭ ᱨᱮᱭᱟᱜ ᱢᱤᱫᱴᱮᱱ ᱢᱩᱦᱤᱢ ᱟᱨ ᱚᱵᱷᱤᱭᱟᱱ ᱠᱚ ᱪᱟᱞᱟᱣ ᱠᱟᱫᱟ ᱱᱚᱣᱟ ᱫᱷᱟᱹᱨᱛᱤ ᱨᱮ᱾ ᱟᱵᱚ ᱱᱚᱣᱟ ᱵᱷᱟᱨᱚᱛ ᱫᱤᱥᱚᱢ ᱨᱮ ᱥᱚᱵ ᱠᱷᱚᱡ ᱠᱚᱢᱡᱳᱨ ᱦᱚᱲ, ᱚᱥᱤᱠᱠᱷᱤᱛ, ᱴᱟᱠᱟ ᱯᱚᱭᱥᱟ ᱟᱨᱛᱷᱤᱠ ᱨᱩᱯ ᱥᱮ ᱠᱚᱢᱡᱳᱨ, ᱱᱚᱣᱟ ᱨᱮᱭᱟᱜ ᱱᱟᱡᱟᱭᱡ ᱯᱷᱟᱭᱫᱟ ᱱᱚᱣᱟ ᱫᱤᱥᱚᱢ ᱨᱮᱱ ᱡᱮ ᱵᱤᱠᱥᱤᱛ ᱡᱟᱹᱛᱤ ᱨᱮᱱ ᱦᱚᱲ ᱢᱮᱱᱟᱜ ᱠᱚᱣᱟ, ᱩᱱᱠᱩ ᱠᱚ ᱩᱴᱷᱟᱹᱣ ᱠᱟᱱᱟ ᱠᱚ᱾ ᱟᱨ ᱱᱤᱛ ᱠᱷᱚᱱ ᱫᱚ ᱵᱟᱝ, ᱱᱚᱣᱟ ᱫᱤᱥᱚᱢ ᱨᱮ ᱟᱝᱨᱮᱡᱽ ᱠᱚ ᱛᱟᱦᱮᱸ ᱞᱮᱱᱟ, ᱟᱝᱨᱮᱡᱽ ᱠᱚ ᱯᱟᱦᱞᱮ ᱨᱟᱡᱟ ᱠᱚ ᱛᱟᱦᱮᱸ ᱞᱮᱱᱟ, ᱨᱟᱡᱟ ᱠᱚ ᱯᱟᱦᱞᱮ ᱱᱚᱣᱟ ᱟᱵᱚ ᱫᱤᱥᱚᱢ ᱨᱮ ᱢᱩᱜᱚᱞ ᱠᱚ ᱦᱮᱡ ᱮᱱᱟ᱾ ᱱᱚᱣᱟ ᱫᱚ ᱱᱤᱛ ᱵᱚᱱ ᱢᱮᱛᱟᱜ ᱠᱟᱱᱟ ᱩᱛᱛᱚᱨᱤ ᱪᱷᱳᱴᱱᱟᱜᱽᱯᱩᱨ ᱯᱚᱨᱢᱚᱱᱰᱚᱞ ᱠᱚ ᱢᱮᱛᱟᱜ ᱠᱟᱱᱟ, ᱱᱚᱣᱟ ᱥᱚᱨᱠᱟᱨᱤ ᱨᱮᱠᱚᱨᱰ ᱦᱤᱥᱟᱹᱵ ᱛᱮᱫᱚ᱾ ᱤᱛᱤᱦᱟᱥ ᱨᱮᱵᱚᱱ ᱧᱮᱞᱟ ᱢᱮᱱᱠᱷᱟᱱ ᱫᱚ ᱚᱱᱟ ᱠᱷᱚᱱ ᱞᱟᱦᱟ ᱱᱚᱣᱟ ᱫᱚ ᱦᱟᱡᱟᱨᱤᱵᱟᱜᱽ ᱡᱤᱞᱟ ᱛᱟᱦᱮᱸ ᱞᱮᱱ ᱛᱟᱵᱚᱱᱟ, ᱯᱩᱨᱟ ᱱᱚᱣᱟ ᱪᱷᱚ ᱡᱤᱞᱟ ᱱᱤᱛ ᱡᱮ ᱵᱮᱱᱟᱣ ᱟᱠᱟᱱ ᱛᱟᱵᱚᱱᱟ, ᱜᱤᱨᱤᱰᱤ, ᱵᱳᱠᱟᱨᱳ, ᱫᱷᱟᱱᱵᱟᱫᱽ, ᱦᱟᱡᱟᱨᱤᱵᱟᱜᱽ, ᱨᱟᱢᱜᱚᱲ, ᱪᱟᱛᱨᱟ, ᱠᱳᱰᱟᱨᱢᱟ᱾ ᱱᱤᱛ ᱟᱵᱚ ᱥᱮᱨᱮᱧ ᱨᱮ, ᱠᱟᱛᱷᱟ ᱨᱮ, ᱠᱟᱹᱦᱱᱤ ᱨᱮ ᱟᱵᱚᱨᱮᱱ ᱦᱟᱯᱲᱟᱢ ᱠᱚᱠᱚ ᱞᱟᱹᱭ ᱟᱠᱟᱫ ᱛᱟᱵᱚᱱᱟ ᱟᱨ ᱵᱚᱱ ᱟᱸᱡᱚᱢ ᱮᱫᱟ ᱵᱚᱱ᱾ ᱟᱵᱚᱣᱟᱜ ᱡᱟᱭ ᱪᱟᱢᱯᱟᱜᱟᱲ, ᱡᱟᱭ ᱪᱟᱢᱯᱟᱜᱟᱲ ᱫᱚ ᱚᱠᱟᱨᱮ ᱛᱟᱦᱮᱸ ᱞᱮᱱ ᱛᱟᱵᱚᱱᱟ? ᱡᱟᱭ ᱪᱟᱢᱯᱟᱜᱟᱲ ᱨᱮᱫᱚ ᱱᱚᱣᱟ ᱯᱩᱨᱟᱱᱟ ᱦᱟᱡᱟᱨᱤᱵᱟᱜᱽ ᱡᱤᱞᱟ, ᱩᱛᱛᱚᱨᱤ ᱪᱷᱳᱴᱱᱟᱜᱽᱯᱩᱨ ᱯᱨᱚᱢᱚᱱᱰᱚᱞ, ᱱᱚᱣᱟ ᱢᱟᱨᱟᱝ ᱵᱩᱨᱩ, ᱟᱨ ᱱᱤᱛ ᱦᱚᱸ ᱤᱛᱤᱦᱟᱥ ᱨᱮ ᱚᱞ ᱠᱟᱛᱮ ᱢᱮᱱᱟᱜᱼᱟ, ᱪᱟᱢᱯᱟ ᱯᱟᱨᱜᱟᱱᱟ ᱦᱟᱡᱟᱨᱤᱵᱟᱜᱽ ᱢᱮᱱ ᱥᱮᱱᱴᱟᱨ ᱛᱟᱦᱮᱸ ᱞᱮᱱ ᱛᱟᱵᱚᱱᱟ᱾ ᱟᱝᱨᱮᱡᱽ ᱱᱚᱰᱮ ᱨᱮᱱ ᱡᱮ ᱠᱚᱢᱤᱥᱚᱱᱟᱨ ᱮ ᱛᱟᱦᱮᱱᱟ, ᱩᱱᱤ ᱚᱞ ᱟᱠᱟᱫ ᱟᱭᱟᱜ ᱱᱳᱴ ᱨᱮ ᱢᱮᱱᱟᱜᱼᱟ, ᱟᱨ ᱤᱛᱤᱦᱟᱥ ᱨᱮ ᱩᱱᱠᱩ ᱫᱚ ᱟᱵᱚᱣᱟᱜ ᱤᱛᱤᱦᱟᱥ ᱠᱚ ᱫᱟᱵᱟᱣ ᱠᱟᱛᱮ ᱠᱚ ᱫᱚᱦᱚ ᱟᱠᱟᱫᱟ᱾ ᱚᱱᱟᱨᱮ ᱚᱞ ᱟᱠᱟᱫᱟᱭ, 1353 ᱨᱮ ᱟᱵᱚᱨᱮᱱ ᱨᱟᱡᱟᱭ ᱛᱟᱦᱮᱱᱟ ᱪᱳᱨᱟ ᱨᱟᱡᱟ᱾ ᱡᱟᱭ ᱪᱟᱢᱯᱟᱜᱟᱲ ᱨᱮᱱ ᱨᱟᱡᱟ ᱟᱵᱚᱨᱮᱱ ᱛᱟᱦᱮᱱᱟ ᱪᱳᱨᱟ ᱨᱟᱡᱟᱭ ᱛᱟᱦᱮᱸ ᱞᱮᱱᱟ, ᱟᱨ ᱛᱩᱜᱞᱚᱠ ᱩᱱᱤᱭᱟᱜ ᱨᱟᱡᱽ ᱛᱟᱦᱮᱸ ᱞᱮᱱᱟ᱾ ᱩᱱᱠᱩ ᱨᱮᱱ ᱱᱚᱰᱮ ᱠᱚ ᱦᱮᱡ ᱞᱮᱱᱟ ᱱᱚᱣᱟ ᱠᱚ ᱫᱤᱥᱚᱢ ᱨᱮ, ᱟᱨ ᱞᱟᱹᱲᱦᱟᱹᱭ ᱡᱟᱭ ᱪᱟᱢᱯᱟᱜᱟᱲ ᱨᱮ ᱩᱱᱤ ᱥᱟᱶᱛᱮ ᱦᱩᱭᱱᱟ 1353 ᱨᱮ᱾ ᱟᱵᱚᱨᱮᱱ ᱨᱟᱡᱟ ᱠᱚ ᱜᱚᱡ ᱠᱮᱫᱮᱭᱟ, ᱟᱵᱚᱨᱮᱱ ᱫᱚᱢᱮ ᱦᱚᱲ ᱠᱚ ᱜᱚᱡ ᱦᱚᱪᱚᱭᱮᱱᱟ ᱚᱱᱟ ᱞᱟᱹᱲᱦᱟᱹᱭ ᱨᱮ᱾ ᱟᱨ ᱚᱸᱰᱮ ᱠᱷᱚᱱ ᱵᱚᱱ ᱪᱷᱤᱱ ᱪᱷᱟᱹᱛᱩᱨ ᱮᱱᱟ᱾ ᱱᱚᱝᱠᱟ ᱛᱮᱵᱚᱱ ᱪᱟᱞᱟᱣᱱᱟ, ᱠᱩᱪ ᱚᱱᱛᱮ ᱵᱤᱦᱟᱨ ᱥᱮᱫ ᱵᱚᱱ ᱯᱟᱨᱚᱢᱮᱱᱟ, ᱠᱩᱪ ᱥᱟᱱᱛᱟᱞ ᱯᱟᱨᱜᱟᱱᱟ ᱵᱚᱱ ᱪᱟᱞᱟᱣᱱᱟ, ᱠᱟᱨᱛᱮ ᱠᱟᱨᱛᱮ ᱵᱟᱝᱜᱟᱞ ᱵᱚᱱ ᱯᱟᱨᱚᱢ ᱠᱮᱫᱟ, ᱠᱟᱨᱛᱮ ᱠᱟᱨᱛᱮ ᱵᱟᱝᱞᱟᱫᱮᱥ ᱥᱮᱫ ᱵᱚᱱ ᱪᱟᱞᱟᱣᱱᱟ, ᱠᱩᱪ ᱱᱚᱛᱮ ᱵᱚᱱ ᱪᱷᱤᱲᱭᱟᱹᱣ ᱮᱱᱟ, ᱱᱚᱛᱮ ᱟᱥᱟᱢ ᱠᱚᱥᱮᱫ ᱵᱚᱱ ᱪᱟᱞᱟᱣ ᱮᱱᱟ᱾ ᱞᱮᱠᱤᱱ ᱟᱵᱚᱣᱟᱜ ᱢᱮᱱ ᱠᱮᱱᱫᱨᱚ ᱵᱤᱱᱫᱩ ᱱᱚᱣᱟ ᱢᱟᱨᱟᱝ ᱵᱩᱨᱩ ᱜᱮ, ᱡᱟᱭ ᱪᱟᱢᱯᱟᱜᱟᱲ ᱨᱮᱱ ᱱᱚᱣᱟ ᱫᱚ ᱢᱮᱱ ᱟᱵᱚᱣᱟᱜ ᱢᱟᱨᱟᱝ ᱵᱩᱨᱩ ᱜᱮ ᱛᱟᱦᱮᱸ ᱞᱮᱱ ᱛᱟᱵᱚᱱᱟ᱾ ᱱᱤᱛ ᱟᱵᱚ ᱱᱚᱣᱟ ᱪᱮᱫ ᱞᱮᱠᱟ ᱛᱮᱠᱚ ᱚᱛᱤᱠᱨᱚᱢᱚᱱ ᱫᱟ ᱱᱤᱛ ᱠᱚ ᱞᱟᱹᱭ ᱟᱵᱚᱱ ᱠᱟᱱ ᱛᱟᱦᱮᱱᱟ᱾ ᱜᱚᱴᱟ ᱟᱵᱚᱣᱟᱜ ᱤᱛᱤᱦᱟᱥ ᱠᱚᱨᱮ ᱛᱤᱱ ᱵᱟᱦᱟ ᱢᱟᱨᱟᱝ ᱵᱩᱨᱩ ᱡᱩᱜᱽ ᱡᱟᱦᱮᱨ ᱨᱮ ᱵᱟᱦᱟ ᱢᱟᱱᱟ ᱱᱚᱰᱮ ᱥᱚᱵ ᱵᱚᱱ ᱡᱟᱢᱟᱣ ᱟᱠᱟᱱᱟ᱾ ᱱᱤᱛ ᱟᱵᱚᱣᱟᱜ ᱫᱷᱚᱨᱚᱢ ᱪᱟᱵᱟᱭ ᱞᱟᱹᱜᱤᱫ, ᱟᱵᱚᱣᱟᱜ ᱦᱚᱠ ᱚᱫᱷᱤᱠᱟᱨ, ᱟᱵᱚᱣᱟᱜ ᱚᱛ ᱦᱟᱥᱟ ᱪᱟᱵᱟᱭ ᱞᱟᱹᱜᱤᱫ ᱪᱮᱫ ᱠᱚ ᱥᱟᱡᱤᱥ ᱦᱩᱭᱩᱜ ᱠᱟᱱᱟ ᱱᱚᱣᱟ ᱫᱤᱥᱚᱢ ᱨᱮ, ᱱᱚᱣᱟ ᱵᱟᱲᱟᱭ ᱵᱚᱦᱩᱛ ᱡᱚᱨᱩᱨᱤ ᱠᱟᱱ ᱛᱟᱵᱚᱱᱟ᱾ ᱯᱟᱦᱞᱮ ᱡᱟ ᱯᱤᱪᱷᱞᱟ ᱵᱟᱨ ᱱᱚᱰᱮ ᱤᱧ ᱦᱮᱡ ᱞᱮᱱᱟ, ᱩᱱᱨᱮ ᱢᱟᱨᱟᱝ ᱵᱩᱨᱩ ᱞᱮᱠᱟᱛᱮ ᱟᱭᱢᱟ ᱢᱤᱫᱴᱟᱝ ᱢᱟᱨᱟᱝ ᱢᱟᱨᱟᱝ ᱢᱤᱫᱴᱟᱝ ᱢᱤᱴᱤᱝ ᱱᱚᱰᱮ ᱦᱩᱭ ᱞᱮᱱᱟ᱾ ᱟᱭᱢᱟ ᱟᱭᱢᱟ ᱰᱚᱲᱚ ᱰᱚᱲᱚ ᱱᱮᱛᱟ ᱠᱚᱠᱚ ᱦᱮᱡ ᱞᱮᱱ ᱛᱟᱵᱚᱱᱟ᱾ ᱚᱱᱛᱮ ᱥᱟᱞᱠᱷᱟᱱ ᱢᱩᱨᱢᱩ ᱡᱤ ᱦᱚᱸ ᱥᱮᱴᱮᱨ ᱞᱮᱱᱟᱭ, ᱨᱚᱵᱤᱱ ᱫᱟᱭ ᱥᱮᱴᱮᱨ ᱞᱮᱱᱟᱭ, ᱟᱨ ᱟᱭᱢᱟ ᱟᱭᱢᱟ ᱠᱚ ᱥᱮᱴᱮᱨ ᱞᱮᱱᱟ᱾ ᱚᱱᱟ ᱨᱮᱫᱚ ᱤᱧ ᱫᱚ ᱵᱟᱹᱧ ᱥᱮᱴᱮᱨ ᱫᱟᱲᱮᱭᱟᱜ ᱛᱟᱦᱮᱱᱟ᱾ ᱯᱷᱤᱨ ᱛᱟᱭᱚᱢ ᱫᱷᱟᱣ ᱛᱮ ᱱᱚᱰᱮ ᱯᱨᱳᱜᱨᱟᱢ ᱛᱟᱞᱟ ᱨᱮᱧ ᱥᱮᱴᱮᱨ ᱞᱮᱱᱟ, ᱩᱱᱤᱧ ᱵᱟᱲᱟᱭ ᱠᱮᱫᱟ᱾ ᱢᱟᱱᱮ ᱟᱝᱨᱮᱡᱽ ᱯᱟᱦᱞᱮ ᱨᱮ ᱡᱤᱛᱱᱟ ᱞᱮᱠᱟᱱᱟᱜ ᱠᱳᱨᱴ ᱠᱟᱪᱷᱟᱨᱤ ᱨᱮ ᱞᱟᱹᱲᱦᱟᱹᱭ ᱦᱩᱭ ᱠᱟᱱᱟ, ᱥᱚᱵ ᱟᱵᱚᱣᱟᱜ ᱟᱹᱫᱤᱵᱟᱹᱥᱤ ᱥᱟᱱᱛᱟᱲᱟᱜ ᱯᱟᱥ ᱨᱮ ᱡᱟᱡᱽᱢᱮᱱᱴ ᱢᱮᱱᱟᱜᱼᱟ᱾ ᱟᱵᱚᱨᱮᱱ ᱱᱤᱛ ᱠᱚ ᱞᱟᱹᱭ ᱟᱵᱚᱱ ᱠᱟᱱᱟ ᱯᱨᱤᱵᱤ ᱠᱟᱣᱩᱱᱥᱤᱞ ᱨᱮᱱ ᱡᱟᱡᱽᱢᱮᱱᱴ ᱟᱨ 1917 ᱨᱮᱭᱟᱜ ᱯᱟᱴᱱᱟ ᱦᱟᱭ ᱠᱳᱨᱴ ᱨᱮᱱ ᱡᱟᱡᱽᱢᱮᱱᱴ᱾ ᱡᱟᱡᱽᱢᱮᱱᱴ ᱚᱱᱟ ᱠᱳᱨᱴ ᱨᱮ ᱡᱟᱡᱽ ᱮ ᱴᱤᱯᱯᱚᱱᱤ ᱠᱟᱫᱟ᱾ ᱟᱨ ᱱᱚᱣᱟ ᱡᱮ ᱯᱟᱨᱟᱥᱱᱟᱛᱷ ᱵᱚᱱ ᱢᱮᱛᱟᱜ ᱠᱟᱱᱟ, ᱱᱚᱣᱟ ᱢᱟᱨᱟᱝ ᱵᱩᱨᱩ ᱯᱟᱨᱟᱥᱱᱟᱛᱷ ᱫᱚ ᱛᱤᱨᱮ ᱦᱩᱭᱱᱟ? ᱱᱚᱰᱮ ᱡᱮ ᱨᱟᱡᱟᱭ ᱛᱟᱦᱮᱸ ᱞᱮᱱᱟ ᱯᱟᱞᱜᱚᱸᱡᱽ ᱨᱟᱡᱟ, ᱩᱱᱤᱭᱟᱜ ᱧᱩᱛᱩᱢ ᱛᱟᱦᱮᱸ ᱞᱮᱱ ᱛᱟᱭᱟ ᱯᱟᱨᱟᱥᱱᱟᱛᱷ ᱥᱤᱝ᱾ ᱟᱨ ᱩᱱᱤ ᱥᱟᱶᱛᱮ ᱞᱟᱲᱟᱭ ᱦᱩᱭ ᱞᱮᱱᱟ ᱠᱳᱨᱴ ᱨᱮ, ᱟᱵᱚ ᱥᱟᱶᱛᱮ ᱞᱟᱲᱟᱭ ᱵᱟᱝ ᱦᱩᱭ ᱞᱮᱱᱟ, ᱱᱩᱠᱩ ᱡᱟᱭᱱ ᱟᱨ ᱩᱱᱤ ᱯᱟᱞᱜᱚᱸᱡᱽ ᱨᱮᱱ ᱨᱟᱡᱟ ᱥᱟᱶᱛᱮ ᱛᱟᱯᱟᱢ ᱦᱩᱭ ᱞᱮᱱᱟ᱾ ᱟᱵᱚ ᱫᱚ ᱚᱱᱟ ᱨᱮ ᱯᱟᱨᱴᱤ ᱵᱟᱠᱚ ᱵᱮᱱᱟᱣ ᱞᱮᱫ ᱵᱚᱱᱟ ᱩᱱ ᱨᱮᱦᱚᱸ᱾ ᱟᱨ ᱚᱱᱟ ᱞᱟᱹᱲᱦᱟᱹᱭ ᱨᱮ ᱯᱟᱞᱜᱚᱸᱡᱽ ᱨᱟᱡᱟ ᱡᱮ ᱯᱟᱨᱟᱥᱱᱟᱛᱷ ᱥᱤᱝ ᱮ ᱛᱟᱦᱮᱸ ᱞᱮᱱᱟ, ᱩᱱᱤ ᱟᱵᱚᱣᱟᱜ ᱯᱟᱠ ᱦᱟᱛᱟᱣ ᱠᱟᱫᱟ᱾ ᱚᱱᱟ 2017 ᱨᱮᱭᱟᱜ ᱠᱳᱨᱴ ᱨᱮᱱ ᱡᱟᱡᱽᱢᱮᱱᱴ ᱨᱮ ᱯᱟᱹᱴᱷᱩᱣᱟᱹ ᱠᱚᱲᱟ ᱵᱩᱫᱽᱫᱷᱤᱡᱤᱵᱤ ᱠᱚ ᱢᱮᱱᱟᱜ ᱵᱚᱱᱟ, ᱯᱮ ᱯᱟᱲᱦᱟᱣ ᱛᱟᱵᱚᱱᱟ᱾ ᱚᱱᱟᱨᱮ ᱯᱟᱞᱜᱚᱸᱡᱽ ᱨᱟᱡᱟ ᱯᱟᱨᱟᱥᱱᱟᱛᱷ ᱥᱤᱝ ᱟᱵᱚᱣᱟᱜ ᱯᱟᱠ ᱮ ᱚᱞ ᱟᱠᱟᱫᱟ, ᱵᱚᱞᱮ ᱱᱚᱰᱮ ᱱᱚᱣᱟ ᱢᱟᱨᱟᱝ ᱵᱩᱨᱩ ᱫᱚ ᱵᱚᱞᱮ ᱥᱟᱱᱛᱟᱲ ᱟᱹᱫᱤᱵᱟᱹᱥᱤ ᱠᱚᱣᱟᱜ ᱠᱟᱱᱟ, ᱜᱷᱟᱴᱣᱟᱨ ᱠᱚᱣᱟᱜ ᱠᱟᱱᱟ᱾ ᱩᱱᱠᱩ ᱜᱮ ᱱᱚᱰᱮ ᱠᱚ ᱵᱚᱸᱜᱟ ᱵᱩᱨᱩ ᱠᱟᱱᱟ, ᱟᱨ ᱩᱱᱠᱩ ᱜᱮ ᱱᱚᱰᱮ ᱥᱟᱞ ᱨᱮ ᱵᱟᱨ ᱫᱷᱟᱣ ᱵᱟᱦᱟ ᱨᱮ ᱟᱨ ᱞᱚ ᱵᱤᱨ ᱥᱮᱸᱫᱽᱨᱟ ᱵᱟᱹᱭᱥᱟᱹᱠᱷ ᱯᱩᱨᱱᱤᱢᱟ ᱨᱮ ᱱᱚᱰᱮ ᱠᱚ ᱡᱟᱢᱟᱜ ᱠᱟᱱᱟ᱾ 1917 ᱨᱮ ᱥᱚᱪ ᱢᱮ, ᱯᱟᱞᱜᱟᱱ ᱨᱮᱱ ᱡᱮ ᱨᱟᱡᱟ ᱛᱟᱦᱮᱱᱟ ᱯᱟᱨᱟᱥᱱᱟᱛᱷ ᱥᱤᱝ, ᱚᱱᱟ ᱦᱟᱭ ᱠᱳᱨᱴ ᱨᱮ ᱡᱟᱡᱽᱢᱮᱱᱴ ᱨᱮ ᱩᱱᱤ ᱞᱤᱯᱤᱵᱟᱫ ᱚᱞ ᱟᱠᱟᱱ ᱛᱟᱭᱟ᱾ ᱚᱠᱟ ᱵᱟᱫ ᱯᱷᱤᱨ ᱱᱩᱠᱩ ᱠᱚ ᱪᱟᱞᱟᱣ ᱮᱱᱟ ᱯᱨᱤᱵᱷᱤ ᱠᱟᱣᱩᱱᱥᱤᱞ ᱨᱮ, ᱚᱸᱰᱮ ᱱᱩᱠᱩᱣᱟᱜ ᱠᱷᱟᱨᱤᱡ ᱮᱱ ᱛᱟᱠᱚᱣᱟ᱾ ᱚᱠᱟ ᱵᱟᱫ ᱚᱠᱟ ᱠᱳᱨᱴ ᱨᱮ ᱚᱱᱟ ᱵᱟᱝ ᱠᱚ ᱪᱮᱞᱮᱧᱡᱽ ᱟᱠᱟᱫᱟ ᱱᱤᱛ ᱫᱷᱟᱹᱵᱤᱡ᱾ ᱞᱮᱠᱤᱱ ᱵᱮᱠ ᱰᱳᱨ ᱨᱮ ᱡᱟᱵ ᱱᱚᱣᱟ ᱵᱷᱟᱨᱚᱛ ᱫᱤᱥᱚᱢ ᱟᱡᱟᱫ ᱮᱱ ᱛᱟᱵᱚᱱᱟ ᱟᱵᱚᱣᱟᱜ 1965 ᱨᱮ ᱱᱩᱠᱩ ᱴᱟᱭᱴᱮᱞ ᱥᱩᱴ ᱨᱮ ᱠᱚ ᱠᱮᱥ ᱠᱮᱫᱟ᱾ ᱟᱨ ᱚᱱᱟ ᱨᱮ ᱡᱟᱡᱽᱢᱮᱱᱴ ᱛᱤᱨᱮ ᱦᱮᱡ ᱮᱱᱟ? 1997 ᱨᱮ ᱚᱱᱟ ᱨᱮ ᱡᱟᱡᱽᱢᱮᱱᱴ ᱦᱮᱡ ᱮᱱᱟ ᱩᱱᱠᱩᱣᱟᱜ ᱠᱷᱤᱞᱟᱯ ᱨᱮ᱾ ᱥᱚᱨᱠᱟᱨᱮ ᱢᱮᱱ ᱠᱮᱫᱟ ᱠᱤ ᱵᱷᱮᱥᱴᱤᱝ ᱦᱳ ᱜᱮᱭᱟ, ᱡᱟᱵ ᱞᱮᱱᱰ ᱨᱤᱯᱷᱚᱨᱢ ᱮᱠᱴ ᱱᱚᱣᱟ ᱫᱤᱥᱚᱢ ᱨᱮ ᱞᱟᱹᱜᱩᱭᱮᱱᱟ, ᱫᱮᱥ ᱟᱡᱟᱫ ᱮᱱᱟ, ᱨᱟᱡᱽᱛᱚᱱᱛᱨᱚ ᱪᱟᱵᱟᱭᱮᱱᱟ, ᱡᱚᱢᱤᱱᱫᱟᱨᱤ ᱩᱱᱢᱩᱞᱚᱱ ᱦᱩᱭᱮᱱᱟ, ᱛᱚ total forest land, GM land, ᱡᱮᱛᱱᱟ ᱞᱮᱠᱟᱱᱟᱜ ᱡᱮᱱᱟᱨᱮᱞ ᱡᱚᱢᱤᱱ ᱛᱟᱦᱮᱸ ᱞᱮᱱᱟ ᱵᱚᱞᱮ, ᱚᱱᱟ ᱫᱚ ᱥᱚᱵ ᱜᱚᱵᱷᱚᱨᱱᱢᱮᱱᱴ ᱴᱷᱮᱱ ᱵᱷᱮᱥᱴᱤᱝ ᱮᱱᱟ᱾ ᱟᱨ ᱱᱩᱠᱩ ᱛᱟᱯᱟᱢ ᱛᱟᱯᱟᱢ ᱛᱮ ᱚᱱᱟ ᱠᱚ ᱤᱫᱤ ᱠᱮᱫᱟ, ᱟᱨ ᱠᱚ ᱤᱫᱤ ᱠᱮᱫᱟ ᱯᱟᱴᱱᱟ ᱦᱟᱭ ᱠᱳᱨᱴ ᱨᱮ, ᱮᱠᱤᱠᱨᱤᱛ ᱵᱤᱦᱟᱨ ᱨᱮ ᱟᱵᱚ ᱵᱚᱱ ᱛᱟᱦᱮᱸ ᱞᱮᱱᱟ᱾ ᱚᱸᱰᱮ ᱠᱷᱚᱱ ᱯᱷᱤᱨ ᱡᱷᱟᱲᱠᱷᱚᱸᱰ ᱟᱞᱟᱜᱽ ᱮᱱ ᱛᱟᱵᱚᱱᱟ 2000 ᱨᱮ, ᱟᱨ 2004 ᱨᱮ ᱯᱷᱤᱨ ᱡᱷᱟᱲᱠᱷᱚᱸᱰ ᱦᱟᱭ ᱠᱳᱨᱴ ᱨᱮ ᱡᱟᱡᱽᱢᱮᱱᱴ ᱦᱮᱡ ᱮᱱᱟ ᱩᱱᱠᱩᱣᱟᱜ ᱠᱷᱤᱞᱟᱯ ᱨᱮ᱾ ᱵᱟᱝ, ᱴᱳᱴᱟᱞ ᱢᱟᱨᱟᱝ ᱵᱩᱨᱩ ᱫᱚ ᱥᱚᱨᱠᱟᱨ ᱛᱮ ᱵᱷᱮᱥᱴᱤᱝ ᱮᱱᱟ᱾ ᱟᱵᱚᱣᱟᱜ ᱯᱟᱠᱥᱚ ᱨᱮ ᱵᱟᱝ ᱫᱚᱦᱚ ᱞᱮᱱᱟ, ᱴᱷᱤᱠ ᱜᱮᱭᱟ, ᱞᱮᱠᱤᱱ ᱡᱮ.ᱮᱢ ᱠᱚᱣᱟᱜ ᱦᱚᱸ ᱚᱱᱟ ᱨᱮ ᱯᱟᱠᱥᱚ ᱵᱟᱹᱱᱩᱜᱼᱟ᱾ ᱟᱨ ᱥᱚᱨᱠᱟᱨ ᱠᱚ ᱚᱱᱟ ᱠᱳᱨᱴ ᱨᱮ ᱦᱩᱭᱱᱟ ᱵᱚᱞᱮ ᱠᱷᱟᱹᱞᱤ ᱪᱚᱴ ᱵᱩᱨᱩ ᱨᱮ 1765 ᱠᱷᱚᱱ ᱜᱩᱡᱽᱨᱟᱴ ᱨᱮᱱ ᱢᱤᱫᱴᱮᱱ ᱥᱮᱴ ᱮ ᱛᱟᱦᱮᱸ ᱞᱮᱱ, ᱩᱱᱤ ᱵᱚᱞᱮ ᱚᱱᱟ ᱢᱟᱨᱟᱝ ᱵᱩᱨᱩ ᱨᱮ ᱢᱤᱫᱴᱮᱱ ᱢᱚᱱᱫᱤᱨ ᱮ ᱵᱮᱱᱟᱣ ᱟᱠᱟᱫᱟ, 1765 ᱤᱥᱣᱤ ᱨᱮ ᱵᱮᱱᱟᱣ ᱟᱠᱟᱫᱟ᱾ ᱚᱱᱟ ᱵᱩᱨᱩ ᱪᱷᱚᱲ ᱠᱟᱛᱮ ᱵᱚᱞᱮ ᱚᱱᱟᱨᱮ ᱵᱚᱸᱜᱟ ᱵᱩᱨᱩ ᱨᱮᱭᱟᱜ ᱪᱷᱩᱴ ᱢᱮᱱᱟᱜᱼᱟ, ᱚᱱᱟ ᱟᱞᱟᱣ ᱢᱟᱨᱟᱝ ᱵᱩᱨᱩ ᱫᱚ ᱵᱚᱞᱮ ᱟᱯᱮᱭᱟᱜ ᱫᱚ ᱵᱟᱝ ᱠᱟᱱᱟ᱾ ᱱᱚᱣᱟ 2004 ᱥᱤᱝᱜᱮᱞ ᱵᱮᱧᱪ ᱫᱚ ᱵᱟᱝ, ᱯᱷᱩᱞ ᱵᱮᱧᱪ ᱨᱮᱱ ᱡᱟᱡᱽᱢᱮᱱᱴ, ᱡᱷᱟᱲᱠᱷᱚᱸᱰ ᱦᱟᱭ ᱠᱳᱨᱴ ᱨᱮᱭᱟᱜ ᱡᱟᱡᱽᱢᱮᱱᱴ ᱠᱟᱱᱟ᱾ ᱟᱨ ᱚᱱᱟ ᱡᱟᱡᱽᱢᱮᱱᱴ ᱱᱩᱠᱩ ᱠᱚ ᱪᱮᱫ ᱠᱚ ᱪᱤᱠᱟᱹ ᱠᱮᱫᱟ ᱠᱚ? ᱯᱷᱤᱨ ᱱᱩᱠᱩ ᱥᱩᱯᱨᱤᱢ ᱠᱳᱨᱴ ᱨᱮ 2009 ᱨᱮᱠᱚ ᱪᱮᱞᱮᱧᱡᱽ ᱠᱮᱫᱟ ᱠᱚ, ᱵᱟᱝ, ᱨᱟᱸᱪᱤ ᱦᱟᱭ ᱠᱳᱨᱴ ᱨᱮᱭᱟᱜ ᱯᱷᱟᱭᱥᱞᱟ ᱜᱟᱲᱵᱟᱲ ᱜᱮᱭᱟ᱾ ᱟᱨ ᱚᱱᱟ ᱢᱟᱢᱞᱟ ᱱᱤᱛ ᱪᱟᱞᱟᱜ ᱠᱟᱱ ᱛᱟᱵᱚᱱᱟ ᱥᱩᱯᱨᱤᱢ ᱠᱳᱨᱴ ᱨᱮ᱾ ᱡᱟᱦᱟᱸ ᱫᱤᱱ ᱦᱤᱞᱳᱜ ᱱᱚᱰᱮ ᱦᱮᱡ ᱮᱱᱟ, ᱯᱟᱛᱟ ᱦᱩᱭᱱᱟ, ᱡᱟᱱᱠᱟᱨᱤ ᱦᱩᱭᱱᱟ, ᱜᱟᱞᱢᱟᱨᱟᱣ ᱦᱩᱭᱱᱟ, ᱚᱠᱟᱨ ᱵᱟᱫ ᱥᱩᱯᱨᱤᱢ ᱠᱳᱨᱴ ᱨᱮ ᱟᱵᱚ ᱱᱚᱛᱮ ᱯᱩᱨᱟ ᱡᱤᱛᱱᱟ ᱟᱵᱚᱣᱟᱜ ᱥᱟᱢᱟᱡᱤᱠ ᱥᱚᱝᱜᱚᱴᱷᱚᱱ ᱥᱚᱵ ᱠᱚ ᱤᱱ ᱦᱤᱞᱳᱜ ᱵᱟᱹᱭᱥᱤ ᱦᱩᱭ ᱞᱮᱱᱟ, ᱟᱦᱣᱟᱱ ᱦᱩᱭ ᱞᱮᱱᱟ᱾ ᱢᱟᱨᱟᱝ ᱵᱩᱨᱩ ᱵᱟᱧᱪᱟᱣ ᱵᱚᱱ ᱢᱮᱱᱫᱟ, ᱥᱟᱢᱟᱡᱤᱠ ᱥᱚᱝᱜᱚᱴᱷᱚᱱ ᱵᱚᱱ ᱪᱟᱞᱟᱣ ᱮᱫᱟ, ᱥᱚᱢᱟᱡᱽ ᱞᱟᱹᱜᱤᱫ ᱟᱜᱟᱨ ᱥᱟᱵ ᱦᱩᱫᱤᱥ ᱨᱮ ᱢᱮᱱᱟᱜ ᱵᱚᱱᱟ ᱢᱮᱱᱠᱷᱟᱱ ᱫᱚ ᱟᱵᱚ ᱦᱚᱸ ᱥᱩᱯᱨᱤᱢ ᱠᱳᱨᱴ ᱟᱨ ᱦᱟᱭ ᱠᱳᱨᱴ ᱨᱮ ᱤᱱᱴᱟᱨᱵᱷᱮᱱ ᱨᱮᱱᱟᱜ ᱦᱩᱭᱩᱜ ᱛᱟᱵᱚᱱᱟ, ᱠᱟᱹᱱᱩᱱᱤ ᱞᱟᱹᱲᱦᱟᱹᱭ ᱞᱟᱹᱲᱦᱟᱹᱭ ᱦᱩᱭᱩᱜ ᱛᱟᱵᱚᱱᱟ᱾ ᱵᱟᱝᱠᱷᱟᱱ ᱵᱚᱱ ᱚᱛᱟ ᱠᱟᱜ ᱜᱮ, ᱟᱞᱮᱭᱟᱜ ᱠᱟᱱᱟ, ᱟᱞᱮᱭᱟᱜ ᱠᱟᱱᱟ, ᱟᱨ ᱯᱟᱛᱟ ᱪᱟᱞᱟᱜ ᱵᱷᱤᱛᱨᱤ ᱵᱷᱤᱛᱨᱤ ᱱᱩᱠᱩ ᱠᱳᱨᱴ ᱠᱟᱪᱷᱟᱨᱤ ᱠᱚ ᱟᱠᱚᱣᱟᱜ ᱯᱟᱠᱷ ᱨᱮ ᱚᱨᱰᱟᱨ ᱞᱮᱠᱟᱛᱮ ᱠᱚ ᱦᱤᱡᱩᱜᱼᱟ᱾ ᱚᱠᱟ ᱵᱟᱫ ᱯᱩᱨᱟᱹ ᱢᱤᱞᱤᱴᱟᱨᱤ ᱞᱟᱜᱟᱣ ᱠᱟᱛᱮ ᱱᱤᱱᱟᱹᱜ ᱫᱚ ᱛᱷᱚᱲᱟ ᱛᱷᱚᱲᱟ ᱜᱟᱱ ᱵᱚᱱ ᱠᱟᱹᱢᱤᱭᱮᱫᱟ, ᱪᱮᱫ ᱞᱮᱠᱟ ᱠᱚ ᱯᱟᱨᱮᱥᱟᱱᱟᱭᱮᱫ ᱵᱚᱱᱟ᱾ ᱛᱚ ᱱᱩᱠᱩ ᱥᱩᱯᱨᱤᱢ ᱠᱳᱨᱴ ᱨᱮᱠᱚ ᱤᱫᱤ ᱠᱟᱫᱟ ᱢᱟᱢᱞᱟ, ᱚᱸᱰᱮ ᱵᱤᱪᱟᱨᱟᱫᱷᱤᱱ ᱢᱮᱱᱟᱜᱼᱟ᱾ ᱟᱨ ᱱᱚᱣᱟ 2025 ᱨᱮ ᱜᱩᱡᱽᱨᱟᱴ ᱨᱮᱱ ᱚᱠᱚᱭ ᱡᱳᱛ ᱥᱚᱝᱥᱛᱷᱟ ᱣᱟᱞᱟ ᱱᱩᱠᱩ ᱪᱮᱫ ᱠᱚ ᱪᱤᱠᱟᱹ ᱠᱮᱫᱟ? ᱟᱵᱚᱣᱟᱜ ᱠᱟᱥᱴᱚᱢ ᱨᱮ, ᱟᱵᱚᱣᱟᱜ ᱯᱩᱡᱟ ᱯᱟᱹᱛᱤ ᱨᱮᱠᱚ ᱪᱮᱞᱮᱧᱡᱽ ᱠᱮᱫᱟ ᱦᱟᱭ ᱠᱳᱨᱴ ᱨᱮ᱾ ᱟᱨᱦᱚᱸ ᱵᱚᱞᱮ ᱯᱟᱨᱟᱥᱱᱟᱛᱷ ᱠᱷᱟᱹᱞᱤ ᱵᱩᱨᱩ ᱡᱩᱠᱩᱨ ᱫᱚ ᱵᱟᱝ, 64 ᱠᱤᱞᱳᱢᱤᱴᱟᱨ ᱨᱮ ᱨᱮᱰᱤᱭᱟᱥ ᱠᱚ ᱮᱢ ᱠᱟᱫᱟ᱾ ᱵᱚᱞᱮ ᱡᱤᱞ, ᱦᱟᱹᱠᱩ, ᱦᱟᱺᱰᱤ, ᱯᱟᱹᱣᱨᱟᱹ ᱵᱩᱨᱩ ᱨᱮ ᱟᱹᱠᱷᱨᱤᱧᱚᱜ ᱠᱟᱱᱟ, ᱵᱟᱝ ᱦᱩᱭᱩᱜᱼᱟ᱾ ᱟᱨ ᱚᱸᱰᱮ ᱥᱟᱭᱠᱮᱞ ᱛᱮ ᱦᱤᱡᱩᱜ ᱥᱮᱱᱚᱜ ᱠᱟᱱᱟ, ᱢᱮᱞᱟ ᱠᱚ ᱞᱟᱜᱟᱜ ᱠᱟᱱᱟ, ᱚᱱᱟᱛᱮ ᱱᱚᱣᱟ ᱫᱚ ᱟᱞᱮᱭᱟᱜ ᱠᱟᱱᱟ᱾ 2023 ᱨᱮ ᱵᱷᱟᱨᱚᱛ ᱥᱚᱨᱠᱟᱨ ᱯᱚᱨᱭᱟᱵᱚᱨᱚᱱ ᱵᱤᱵᱷᱟᱜᱽ ᱨᱮ ᱢᱤᱫᱴᱮᱱ ᱚᱨᱰᱤᱱᱮᱱᱥ ᱮ ᱡᱟᱹᱨᱤ ᱟᱠᱟᱫᱟ᱾ ᱚᱱᱟᱨᱮ ᱠᱩᱪ ᱠᱩᱪ ᱱᱤᱛ ᱢᱟᱹᱡᱷᱤ ᱦᱟᱲᱟᱢ ᱠᱚ ᱞᱟᱹᱭᱮᱫ ᱛᱟᱵᱚᱱ ᱛᱟᱦᱮᱸ, ᱟᱵᱚᱨᱮᱱ ᱚᱱᱟᱨᱮ ᱢᱩᱠᱷᱭᱚᱢᱚᱱᱛᱨᱤ ᱠᱚ ᱚᱞ ᱦᱚᱪᱚ ᱞᱮᱫᱮᱭᱟ᱾ ᱠᱷᱟᱹᱞᱤ ᱢᱩᱠᱷᱭᱚᱢᱚᱱᱛᱨᱤ ᱡᱩᱠᱩᱨ ᱫᱚ ᱵᱟᱝ, ᱱᱩᱠᱩ ᱵᱚᱦᱩᱛ ᱥᱟᱹᱛᱤᱨ ᱜᱮ ᱦᱚᱲ ᱡᱤᱛᱱᱟ ᱱᱚᱣᱟ ᱮᱞᱟᱠᱟ ᱨᱮᱱ ᱮᱢᱮᱞᱮ ᱮᱢᱯᱤ ᱢᱮᱱᱟᱜ ᱠᱚᱣᱟ, ᱟᱵᱚᱨᱮᱱ ᱚᱠᱚᱭ ᱵᱚᱱ ᱵᱟᱪᱷᱟᱣᱮᱫ ᱠᱚᱣᱟ, ᱟᱵᱚ ᱵᱮᱱᱟᱣ ᱠᱟᱛᱮ ᱵᱚᱱ ᱵᱷᱮᱡᱟᱭᱮᱫ ᱠᱚᱣᱟ ᱫᱤᱞᱞᱤ ᱟᱨ ᱨᱟᱸᱪᱤ᱾ ᱩᱱᱠᱩ ᱥᱚᱵ ᱥᱟᱨᱴᱤᱯᱷᱤᱠᱮᱴ ᱚᱞ ᱠᱟᱛᱮ ᱠᱚ ᱮᱢᱟᱜ ᱠᱚᱣᱟ, ᱱᱩᱠᱩ ᱵᱚᱞᱮ ᱱᱩᱠᱩᱣᱟᱜ ᱠᱟᱱᱟ, ᱱᱚᱰᱮ ᱨᱮᱱ ᱮᱢᱯᱤ, ᱱᱚᱰᱮ ᱨᱮᱱ ᱮᱢᱮᱞᱮ᱾ ᱟᱨ ᱟᱵᱚᱨᱮᱱ ᱚᱱᱟ, ᱟᱵᱚᱨᱮᱱ ᱦᱚᱸ ᱮᱢᱟᱱ ᱵᱟᱹᱵᱩ ᱠᱚᱠᱚ ᱚᱞ ᱦᱚᱪᱚ ᱠᱮᱫᱮᱭᱟ ᱠᱚ᱾ ᱟᱨ 2023 ᱨᱮ ᱵᱷᱟᱨᱚᱛ ᱥᱚᱨᱠᱟᱨ ᱚᱨᱰᱤᱱᱮᱱᱥ ᱠᱚ ᱡᱟᱹᱨᱤ ᱦᱚᱪᱚ ᱠᱮᱫᱮᱭᱟ, ᱚᱱᱟ ᱚᱨᱰᱤᱱᱮᱱᱥ ᱞᱮᱠᱟ ᱛᱮᱜᱮ ᱱᱩᱠᱩ ᱠᱚ ᱫᱟᱬᱟ ᱵᱟᱲᱟᱭ ᱠᱟᱱᱟ ᱠᱤ ᱦᱟᱸ ᱛᱚ ᱯᱨᱚᱛᱤᱵᱚᱱᱫᱷᱤᱛ ᱦᱮ ᱤᱠᱳ ᱥᱮᱱᱥᱤᱴᱤᱵᱷ ᱡᱳᱱ, ᱠᱷᱟᱹᱞᱤ ᱤᱠᱳ ᱥᱮᱱᱥᱤᱴᱤᱵᱷ ᱡᱳᱱ ᱫᱚ ᱠᱷᱟᱹᱞᱤ ᱟᱵᱚ ᱟᱹᱫᱤᱵᱟᱹᱥᱤ ᱞᱟᱹᱜᱤᱫ, ᱦᱚᱲ ᱞᱟᱹᱜᱤᱫ᱾ ᱡᱟᱵ ᱤᱠᱳ ᱥᱮᱱᱥᱤᱴᱤᱵᱷ ᱡᱳᱱ ᱨᱮᱱᱟᱜ ᱜᱷᱳᱥᱱᱟ ᱦᱩᱭᱱᱟ 2019 ᱨᱮ, ᱛᱚ ᱠᱷᱟᱹᱞᱤ ᱱᱚᱣᱟ ᱤᱱᱰᱤᱭᱟ ᱨᱮᱫᱚ ᱵᱟᱝ, ᱯᱩᱨᱟ ᱫᱩᱱᱤᱭᱟ ᱨᱮ ᱱᱩᱠᱩ ᱠᱚ ᱯᱨᱚᱫᱚᱨᱥᱚᱱ ᱞᱮᱫᱟ᱾ ᱴᱷᱤᱠ ᱦᱮ, ᱤᱠᱳ ᱥᱮᱱᱥᱤᱴᱤᱵᱷ ᱠᱟᱹᱱᱩᱱ ᱫᱚ ᱢᱟᱱᱮ ᱦᱟᱨ ᱦᱚᱲ ᱞᱟᱹᱜᱤᱫ ᱚᱱᱟ ᱫᱚ ᱯᱨᱚᱛᱤᱵᱚᱱᱫᱷᱤᱛ ᱮ ᱛᱟᱦᱮᱱᱟ᱾ ᱱᱤᱛ ᱱᱚᱰᱮ ᱵᱤᱞᱰᱤᱝ ᱵᱮᱱᱟᱣ ᱠᱟᱱᱟ, ᱚᱲᱟᱜ ᱵᱮᱱᱟᱣ ᱠᱟᱱᱟ, ᱤᱠᱳ ᱥᱮᱱᱥᱤᱴᱤᱵᱷ, ᱢᱟᱱᱮ ᱠᱟᱱᱩᱱ ᱠᱟ ᱵᱷᱟᱭᱳᱞᱮᱥᱚᱱ ᱦᱩᱣᱟ, ᱠᱟᱱᱩᱱ ᱨᱮᱭᱟᱜ ᱩᱞᱞᱚᱝᱜᱷᱚᱱ ᱦᱩᱭ ᱠᱟᱱᱟ᱾ ᱵᱤ.ᱮᱱ. ᱢᱟᱹᱡᱷᱤ ᱦᱟᱲᱟᱢ ᱞᱟᱹᱭ ᱟᱵᱚᱱ ᱠᱟᱱ ᱛᱟᱦᱮᱱᱟ, ᱟᱵᱚ ᱫᱚ ᱛᱷᱚᱲᱟ ᱜᱟᱱ ᱫᱟᱛᱟᱱᱤ ᱵᱚᱱ ᱤᱭᱟᱹᱭᱟ, ᱟᱵᱚ ᱫᱚ ᱡᱤᱵᱚᱱ ᱜᱮ ᱢᱮᱱᱟᱜᱼᱟ, ᱵᱩᱨᱩ ᱨᱮ ᱟᱵᱚᱣᱟᱜ ᱠᱟᱱᱟ᱾ ᱟᱵᱚ ᱞᱟᱹᱜᱤᱫ ᱱᱚᱣᱟ ᱯᱷᱚᱨᱮᱥᱴ ᱮᱠᱴ ᱠᱟᱱᱩᱱ 2006 ᱵᱮᱱᱟᱣ ᱟᱠᱟᱱᱟ᱾ ᱵᱷᱟᱨᱚᱛ ᱨᱮᱱ ᱥᱚᱝᱵᱤᱫᱷᱟᱱ ᱨᱮ ᱟᱵᱚ ᱞᱟᱹᱜᱤᱫ ᱟᱞᱟᱜᱽ ᱵᱮᱵᱚᱥᱛᱷᱟ ᱠᱚ ᱮᱢ ᱟᱠᱟᱫ ᱵᱚᱱᱟ᱾ ᱯᱟᱸᱪᱣᱤ ᱚᱱᱩᱥᱩᱪᱤ, ᱪᱷᱟᱴᱤ ᱚᱱᱩᱥᱩᱪᱤ, ᱟᱵᱚᱣᱟᱜ ᱦᱚᱠ ᱚᱫᱷᱤᱠᱟᱨ ᱧᱮᱞ ᱞᱟᱹᱜᱤᱫ ᱱᱚᱣᱟ ᱵᱷᱟᱨᱚᱛ ᱨᱮᱱ ᱥᱚᱝᱵᱤᱫᱷᱟᱱ ᱨᱮ ᱥᱯᱮᱥᱟᱞ ᱮᱡᱮᱱᱥᱤ ᱠᱚ ᱵᱮᱱᱟᱣ ᱟᱠᱟᱫᱟ, ᱨᱟᱥᱴᱨᱤᱭᱚ ᱡᱚᱱᱡᱟᱛᱤ ᱟᱭᱳᱜᱽ᱾ ᱪᱮᱫ ᱞᱟᱹᱜᱤᱫ ᱠᱚ ᱵᱮᱱᱟᱣ ᱟᱠᱟᱫᱟ? ᱱᱩᱠᱩ ᱠᱷᱟᱹᱞᱤ ᱧᱮᱞ ᱞᱟᱹᱜᱤᱫ, ᱚᱠᱟᱨᱮ ᱟᱵᱚᱣᱟᱜ ᱦᱚᱠ ᱚᱫᱷᱤᱠᱟᱨ ᱪᱟᱵᱟᱜ ᱠᱟᱱᱟ, ᱚᱱᱟ ᱧᱮᱞ ᱞᱟᱹᱜᱤᱫ᱾ ᱞᱮᱠᱤᱱ ᱡᱟᱵ ᱥᱩᱯᱨᱤᱢ ᱠᱳᱨᱴ ᱨᱮ ᱢᱟᱢᱞᱟ ᱪᱟᱞᱟᱣ ᱮᱱᱟ, ᱤᱧ ᱧᱮᱞᱮᱫ ᱛᱟᱦᱮᱱᱟ, ᱢᱤᱫᱴᱟᱝ ᱥᱟᱫᱟ ᱠᱟᱜᱚᱡᱽ ᱨᱮᱦᱚᱸ ᱢᱤᱫᱴᱟᱝ ᱟᱵᱚᱣᱟᱜ ᱚᱵᱡᱮᱠᱥᱚᱱ ᱞᱮᱴᱟᱨ ᱵᱟᱝ ᱞᱟᱜᱟᱣ ᱟᱠᱟᱱᱟ᱾ ᱠᱷᱟᱹᱞᱤ ᱢᱤᱫᱴᱟᱝ ᱥᱟᱞᱠᱷᱟᱱ ᱢᱩᱨᱢᱩ ᱡᱤᱭᱟᱜ ᱥᱴᱮᱴᱢᱮᱱᱴ ᱛᱟᱦᱮᱱᱟ, ᱟᱠᱷᱵᱟᱨ ᱨᱮ ᱠᱟᱴᱤᱝ ᱠᱚ ᱞᱟᱜᱟᱣ ᱟᱠᱟᱫ ᱛᱟᱦᱮᱱᱟ᱾ ᱥᱚᱢᱚᱭ ᱟᱨ ᱡᱩᱜᱽ ᱦᱤᱥᱟᱹᱵ ᱛᱮᱵᱚᱱ ᱛᱟᱲᱟᱢᱟ, ᱵᱟᱵᱚᱱ ᱯᱟᱲᱦᱟᱣᱟ, ᱞᱤᱠᱷᱟᱹᱣᱟ, ᱠᱟᱭᱫᱟ ᱠᱟᱹᱱᱩᱱ ᱛᱮ ᱵᱟᱵᱚᱱ ᱛᱟᱲᱟᱢᱟ, ᱵᱟᱵᱚᱱ ᱠᱚᱱᱴᱟᱨ ᱠᱚᱣᱟ, ᱵᱟᱵᱚᱱ ᱯᱨᱚᱛᱤᱵᱟᱫᱟ, ᱵᱟᱵᱚᱱ ᱵᱤᱨᱳᱫᱟ, ᱢᱮᱱᱠᱷᱟᱱ ᱫᱚ ᱟᱫᱷᱟ ᱛᱮᱠᱚ ᱠᱟᱵᱡᱟ ᱠᱮᱫᱟ, ᱯᱩᱨᱟᱹ ᱠᱟᱵᱡᱟ ᱪᱮᱠᱟ ᱨᱮᱠᱚ ᱞᱟᱜᱟᱣ ᱟᱠᱟᱫᱟ? ᱡᱟ ᱯᱩᱨᱟᱹ ᱠᱟᱵᱡᱟ ᱜᱮ ᱠᱟᱜᱚᱡᱽ ᱯᱟᱛᱟ ᱨᱮ ᱦᱩᱭᱱᱟ, ᱢᱮᱱᱠᱷᱟᱱ ᱫᱚ ᱪᱮᱫ ᱵᱚᱱ ᱪᱤᱠᱟᱹᱭᱟ? ᱱᱚᱰᱮ ᱱᱤᱛ ᱵᱟᱦᱟ ᱵᱚᱸᱜᱟ ᱧᱩᱛᱩᱢ ᱛᱮᱵᱚᱱ ᱡᱟᱢᱟᱜ ᱠᱟᱱᱟ, ᱜᱟᱯᱟ ᱵᱟᱝ ᱠᱚ ᱦᱮᱡ ᱦᱚᱪᱚ ᱟᱵᱚᱱᱟ ᱱᱚᱰᱮ᱾ ᱛᱮᱦᱮᱧ ᱱᱚᱣᱟ ᱫᱤᱥᱚᱢ ᱨᱮ, ᱵᱷᱟᱨᱚᱛ ᱫᱤᱥᱚᱢ ᱨᱮ ᱟᱵᱚ ᱥᱟᱱᱛᱟᱲ ᱠᱟᱛᱮ, ᱵᱤᱥᱮᱥ ᱠᱟᱛᱮ ᱱᱤᱛ ᱟᱵᱚᱨᱮᱱ ᱢᱟᱹᱡᱷᱤ ᱵᱟᱵᱟ ᱢᱤᱫᱴᱮᱱ ᱮ ᱢᱮᱱᱮᱫ ᱛᱟᱵᱚᱱ ᱠᱟᱱᱟ, ᱱᱚᱣᱟ ᱫᱚ ᱢᱤᱫᱴᱟᱝ ᱢᱟᱨᱟᱝ ᱵᱩᱨᱩᱣᱟᱜ ᱟᱥᱤᱨᱵᱟᱫᱽ ᱠᱟᱱᱟ ᱟᱨ ᱠᱨᱤᱯᱟ ᱠᱟᱱᱟ᱾ ᱱᱚᱣᱟ ᱵᱷᱟᱨᱚᱛ ᱫᱤᱥᱚᱢ ᱟᱱᱫᱟᱨ ᱟᱵᱚᱣᱟᱜ ᱢᱤᱫᱴᱟᱝ ᱨᱟᱡᱽᱱᱤᱛᱤᱠ ᱩᱯᱨᱩᱢ ᱟᱨ ᱯᱟᱦᱪᱟᱱ ᱵᱮᱱᱟᱣ ᱮᱱ ᱛᱟᱵᱚᱱᱟ ᱯᱩᱨᱟᱹ ᱱᱚᱣᱟ ᱫᱷᱟᱹᱨᱛᱤ ᱨᱮ᱾ ᱱᱚᱝᱠᱟ ᱥᱚᱝᱡᱳᱜᱽ ᱫᱚ ᱠᱟᱹᱭ ᱡᱩᱜᱽ ᱟᱨ ᱠᱟᱹᱭ ᱥᱟᱞ ᱵᱟᱫ ᱵᱮᱱᱟᱣ ᱟᱠᱟᱱᱟ᱾ ᱱᱚᱝᱠᱟ ᱥᱚᱢᱚᱭ ᱟᱨ ᱛᱤᱥ ᱦᱤᱡᱩᱜᱼᱟ? ᱪᱮᱫᱟᱜ ᱟᱵᱚ ᱨᱮᱸᱜᱮᱡ ᱱᱟᱪᱟᱨ ᱦᱚᱲ ᱠᱟᱱᱟ ᱵᱚᱱ, ᱟᱵᱚ ᱴᱷᱮᱱ ᱪᱮᱫ ᱯᱟᱣᱟᱨ ᱢᱮᱱᱟᱜᱼᱟ, ᱪᱮᱫ ᱛᱟᱠᱟᱛ ᱢᱮᱱᱟᱜᱼᱟ? ᱱᱤᱛ ᱟᱵᱚ ᱱᱚᱣᱟ ᱫᱤᱥᱚᱢ ᱨᱮ ᱟᱵᱚᱣᱟᱜ ᱨᱟᱡᱽᱱᱤᱛᱤᱠ ᱯᱟᱣᱟᱨ ᱟᱵᱚᱣᱟᱜ ᱦᱟᱛ ᱨᱮ ᱢᱮᱱᱟᱜᱼᱟ, ᱟᱵᱚᱨᱮᱱ ᱦᱚᱲᱟᱜ ᱦᱟᱛ ᱨᱮ ᱢᱮᱱᱟᱜᱼᱟ᱾ ᱱᱚᱣᱟ ᱵᱷᱟᱨᱚᱛ ᱨᱮᱱ ᱯᱨᱚᱛᱷᱚᱢ ᱱᱟᱜᱚᱨᱤᱠ ᱨᱟᱥᱴᱨᱚᱯᱚᱛᱤ ᱟᱵᱚᱨᱮᱱ ᱫᱨᱚᱯᱚᱫᱤ ᱢᱩᱨᱢᱩ, ᱟᱵᱚᱨᱮᱱ ᱩᱲᱤᱥᱥᱟ ᱨᱮᱱ, ᱟᱵᱚᱨᱮᱱ ᱥᱟᱱᱛᱟᱲ ᱟᱹᱫᱤᱵᱟᱹᱥᱤ ᱠᱟᱱ ᱛᱟᱵᱚᱱᱟᱭ᱾ ᱜᱚᱨᱚᱵᱽ ᱟᱨ ᱠᱷᱩᱥᱤ ᱨᱮᱭᱟᱜ ᱠᱟᱛᱷᱟ ᱠᱟᱱᱟ, ᱱᱤᱛ ᱱᱚᱣᱟ ᱵᱷᱟᱨᱚᱛ ᱫᱤᱥᱚᱢ ᱨᱮ ᱫᱚ ᱨᱟᱡᱽ ᱨᱮ ᱡᱷᱟᱲᱠᱷᱚᱸᱰ ᱟᱨ ᱩᱲᱤᱥᱥᱟ ᱨᱮ ᱟᱵᱚ ᱥᱟᱱᱛᱟᱲ ᱢᱩᱠᱷᱭᱚᱢᱚᱱᱛᱨᱤ ᱠᱤᱱ ᱵᱮᱱᱟᱣ ᱟᱠᱟᱱᱟ᱾ ᱱᱚᱣᱟ ᱫᱚ ᱟᱵᱚᱣᱟᱜ ᱨᱟᱡᱽᱱᱤᱛᱤᱠ ᱛᱟᱠᱟᱛ ᱨᱮᱭᱟᱜ ᱢᱤᱫᱴᱟᱝ ᱱᱚᱣᱟ ᱫᱚ ᱯᱚᱨᱤᱱᱟᱢ ᱠᱟᱱ ᱛᱟᱵᱚᱱᱟ᱾ ᱟᱨ ᱱᱤᱛ ᱟᱜᱟᱨ ᱟᱵᱚᱣᱟᱜ ᱦᱚᱠ ᱟᱨ ᱚᱫᱷᱤᱠᱟᱨ ᱨᱮ ᱨᱚᱠᱠᱷᱟ ᱵᱟᱝ ᱦᱩᱭᱩᱜᱼᱟ, ᱛᱤᱨᱮ ᱦᱩᱭᱩᱜᱼᱟ? ᱛᱤᱨᱮ ᱠᱚ ᱧᱮᱞᱟ? ᱛᱮᱦᱮᱧ ᱱᱚᱰᱮ ᱟᱯᱮ ᱛᱟᱞᱟ ᱨᱤᱧ ᱥᱮᱴᱮᱨ ᱟᱠᱟᱱ ᱛᱟᱵᱚᱱᱟ᱾ ᱱᱤᱛ ᱡᱮ ᱱᱚᱰᱮ ᱥᱚᱨᱠᱟᱨ ᱵᱮᱱᱟᱣ ᱟᱠᱟᱱᱟ, ᱦᱮᱢᱚᱱᱛ ᱵᱟᱵᱩᱣᱟᱜ ᱱᱮᱛᱨᱤᱛᱵ ᱨᱮ ᱥᱴᱮᱴᱟᱥ ᱢᱤᱱᱤᱥᱴᱟᱨ ᱨᱮᱱ ᱫᱚᱨᱡᱟ ᱤᱧ ᱧᱟᱢ ᱟᱠᱟᱫᱟ᱾ ᱢᱚᱛᱞᱚᱵ, ᱜᱟᱴᱵᱟᱱᱫᱷᱚᱱ ᱨᱮᱱ ᱥᱚᱨᱠᱟᱨ ᱠᱟᱱᱟ, ᱥᱚᱨᱠᱟᱨ ᱮᱰᱵᱷᱟᱭᱤᱥ ᱮᱢᱟᱭ ᱞᱟᱹᱜᱤᱫ, ᱥᱟᱞᱟ ᱮᱢᱟᱭ ᱞᱟᱹᱜᱤᱫ, ᱚᱱᱟ ᱨᱮ ᱢᱤᱫᱴᱮᱱ ᱮᱰᱵᱷᱟᱭᱡᱟᱨᱤ ᱠᱚᱢᱤᱴᱤ ᱠᱚ ᱵᱮᱱᱟᱣ ᱟᱠᱟᱫᱟ, ᱠᱳᱚᱨᱰᱤᱱᱮᱥᱚᱱ ᱠᱚᱢᱤᱴᱤ, ᱚᱱᱟ ᱨᱮᱱ ᱢᱮᱢᱵᱟᱨ ᱠᱟᱹᱱᱟᱹᱧ᱾ ᱟᱨ ᱥᱴᱮᱴᱟᱥ ᱢᱚᱱᱛᱨᱤ ᱨᱮᱱ ᱫᱟᱨᱡᱟᱧ ᱧᱟᱢ ᱟᱠᱟᱫᱟ, ᱢᱟᱨᱟᱝ ᱵᱩᱨᱩᱣᱟᱜ ᱠᱨᱤᱯᱟ ᱟᱨ ᱟᱥᱤᱥ ᱛᱮᱜᱮ᱾ ᱱᱚᱣᱟ ᱡᱟᱦᱟᱸ ᱢᱟᱢᱞᱟ ᱦᱮᱡ ᱮᱱᱟ, ᱱᱩᱠᱩ ᱦᱟᱭ ᱠᱳᱨᱴ ᱨᱮᱠᱚ ᱪᱟᱞᱟᱣ ᱮᱱᱟ, ᱛᱚ ᱢᱟᱱᱱᱤᱭᱚ ᱢᱩᱠᱷᱭᱚᱢᱚᱱᱛᱨᱤ ᱥᱟᱶᱛᱮ ᱜᱟᱞᱢᱟᱨᱟᱣ ᱦᱩᱭᱮᱱᱟ᱾ ᱮᱰᱵᱷᱳᱠᱮᱴ ᱡᱮᱱᱟᱨᱮᱞ ᱟᱨ ᱱᱚᱰᱮ ᱨᱮᱱ ᱡᱟᱦᱟᱸ ᱥᱛᱷᱟᱱᱤᱭᱚ ᱵᱤᱫᱷᱟᱭᱚᱠ ᱠᱟᱱᱟ, ᱡᱮ ᱱᱤᱛ ᱯᱚᱨᱭᱚᱴᱚᱱ ᱢᱚᱱᱛᱨᱤ ᱵᱮᱱᱟᱣ ᱟᱠᱟᱱ ᱛᱟᱵᱚᱱᱟᱭ᱾ ᱟᱭᱥᱟᱱ ᱥᱚᱢᱚᱭ ᱨᱮ ᱱᱩᱠᱩ ᱠᱳᱨᱴ ᱠᱚ ᱪᱟᱞᱟᱣ ᱮᱱᱟ ᱠᱤ ᱟᱜᱟᱨ ᱱᱚᱣᱟ ᱨᱮᱭᱟᱜ ᱟᱜᱟᱨ ᱡᱩᱫᱤ ᱱᱮᱜᱮᱴᱤᱵᱷ ᱟᱜᱟᱨ ᱨᱤᱡᱟᱞᱴ ᱠᱳᱨᱴ ᱨᱮ ᱠᱟᱹᱦᱤ ᱜᱟᱲᱵᱟᱲ ᱟᱫᱮᱥ ᱦᱮᱡ ᱮᱱᱟ ᱠᱤ ᱟᱹᱫᱤᱵᱟᱹᱥᱤ ᱢᱟᱨᱟᱝ ᱵᱩᱨᱩ ᱠᱷᱚᱱ ᱠᱚ ᱵᱚᱧᱪᱤᱛᱚᱜᱼᱟ, ᱢᱮᱱᱠᱷᱟᱱ ᱫᱚ ᱪᱮᱫ ᱥᱛᱷᱤᱛᱤ ᱯᱚᱭᱫᱟᱜᱼᱟ ᱱᱚᱣᱟ ᱫᱤᱥᱚᱢ ᱨᱮ, ᱚᱱᱟ ᱵᱚᱱ ᱟᱱᱫᱟᱡᱟ ᱵᱚᱱ ᱞᱟᱜᱟᱣ ᱫᱟᱲᱮᱭᱟᱜᱼᱟ᱾ ᱢᱩᱠᱷᱭᱚᱢᱚᱱᱛᱨᱤᱭᱟᱜ ᱥᱚᱝᱜᱮᱭᱟᱱ ᱨᱮ ᱡᱚᱵ ᱱᱚᱣᱟ ᱠᱟᱛᱷᱟ ᱪᱟᱞᱟᱣ ᱮᱱᱟ, ᱮᱰᱵᱷᱳᱠᱮᱴ ᱡᱮᱱᱟᱨᱮᱞ ᱥᱟᱶᱛᱮ ᱜᱟᱞᱢᱟᱨᱟᱣ ᱦᱩᱭ ᱮᱱᱟ᱾ ᱟᱨ ᱜᱟᱞᱢᱟᱨᱟᱣ ᱠᱟᱛᱮ ᱨᱟᱸᱪᱤ ᱨᱮ ᱢᱤᱫ ᱫᱤᱱ ᱢᱤᱴᱤᱝ ᱦᱚᱦᱚ ᱠᱮᱫᱟ, ᱥᱚᱵ ᱡᱮᱛᱱᱟ ᱟᱵᱚᱣᱟᱜ ᱥᱟᱢᱟᱡᱤᱠ ᱥᱚᱝᱜᱚᱴᱷᱚᱱ ᱢᱮᱱᱟᱜᱼᱟ, ᱟᱵᱚᱨᱮᱱ ᱡᱮᱛᱱᱟ ᱱᱮᱛᱟ ᱢᱮᱱᱟᱜ ᱠᱚᱣᱟ, ᱥᱚᱵ ᱠᱚ ᱱᱮᱣᱛᱟ ᱠᱮᱫ ᱠᱚᱣᱟ᱾ ᱚᱱᱟᱨᱮ ᱠᱩᱪ ᱦᱚᱲ ᱠᱚ ᱪᱟᱞᱟᱣ ᱮᱱ ᱛᱟᱵᱚᱱᱟ, ᱠᱩᱪ ᱦᱚᱲ ᱵᱟᱝ ᱠᱚ ᱪᱟᱞᱟᱣ ᱞᱮᱱ ᱛᱟᱵᱚᱱᱟ, ᱠᱳᱭ ᱵᱟᱛ ᱵᱟᱹᱱᱩᱜᱼᱟ᱾ ᱜᱚᱴᱟᱭᱮᱱᱟ ᱤᱱᱴᱟᱨᱵᱷᱮᱱᱟᱨ ᱵᱚᱱ ᱵᱮᱱᱟᱜᱼᱟ᱾ ᱟᱨ ᱩᱱᱠᱩ ᱠᱚ ᱡᱟᱱᱦᱤᱛ ᱭᱟᱪᱤᱠᱟ ᱠᱚ ᱫᱟᱭᱮᱨ ᱠᱟᱫᱟ, ᱟᱵᱚ ᱦᱚᱸ ᱡᱟᱱᱦᱤᱛ ᱭᱟᱪᱤᱠᱟ ᱵᱚᱱ ᱫᱟᱭᱮᱨᱟ᱾ ᱟᱵᱚ ᱴᱷᱮᱱ ᱥᱩᱯᱨᱤᱢ ᱠᱳᱨᱴ ᱟᱜ ᱡᱟᱡᱽᱢᱮᱱᱴ ᱟᱵᱚᱣᱟᱜ ᱯᱷᱮᱵᱟᱨ ᱨᱮ, ᱯᱨᱤᱵᱷᱤ ᱠᱟᱣᱩᱱᱥᱤᱞ ᱨᱮᱱ ᱡᱟᱡᱽᱢᱮᱱᱴ ᱟᱵᱚᱣᱟᱜ ᱯᱷᱮᱵᱟᱨ ᱨᱮ, ᱯᱷᱚᱨᱮᱥᱴ ᱮᱠᱴ ᱠᱟᱹᱱᱩᱱ ᱟᱵᱚᱣᱟᱜ ᱯᱷᱮᱵᱟᱨ ᱨᱮ, ᱵᱷᱟᱨᱚᱛ ᱨᱮᱱ ᱥᱚᱝᱵᱤᱫᱷᱟᱱ ᱟᱵᱚᱣᱟᱜ ᱯᱷᱮᱵᱟᱨ ᱨᱮ᱾ ᱟᱨ ᱱᱤᱛ ᱟᱵᱚ ᱡᱚᱢ ᱧᱩ ᱠᱚ ᱢᱟᱱᱟᱭᱮᱫ ᱵᱚᱱᱟ, ᱱᱚᱰᱮ ᱡᱤᱞ ᱦᱟᱹᱠᱩ ᱦᱟᱺᱰᱤ ᱯᱟᱹᱣᱨᱟᱹ, ᱟᱵᱚ ᱫᱚ ᱟᱵᱚ ᱵᱚᱸᱜᱟ ᱵᱩᱨᱩ, ᱟᱵᱚᱣᱟᱜ ᱯᱩᱡᱟᱹ ᱯᱟᱹᱛᱤ ᱠᱚ ᱪᱮᱞᱮᱧᱡᱽ ᱮᱫᱟ ᱠᱚ᱾ ᱥᱩᱠᱨᱤ ᱢᱮᱨᱚᱢ ᱵᱟᱝ ᱵᱚᱱ ᱵᱚᱸᱜᱟ ᱫᱟᱲᱮᱭᱟᱠᱚ ᱠᱟᱱᱟ᱾ ᱱᱤᱛ ᱢᱤᱫᱴᱮᱱ ᱠᱟᱛᱷᱟ ᱦᱤᱡᱩᱜ ᱠᱟᱱ ᱛᱟᱦᱮᱱᱟ ᱡᱮ ᱱᱚᱰᱮ ᱵᱚᱸᱜᱟ ᱵᱩᱨᱩ ᱦᱩᱭᱱᱟ, ᱠᱩᱪ ᱠᱚᱲᱟ ᱠᱚ ᱴᱷᱮᱱ ᱠᱮᱥ ᱦᱩᱭ ᱠᱟᱱᱟ᱾ ᱟᱵᱚᱣᱟᱜ ᱱᱤᱛ 2021 ᱨᱮ ᱥᱩᱯᱨᱤᱢ ᱠᱳᱨᱴ ᱨᱮ ᱢᱤᱫᱴᱮᱱ ᱡᱟᱡᱽᱢᱮᱱᱴ ᱦᱮᱡ ᱟᱠᱟᱱᱟ᱾ ᱱᱚᱣᱟ ᱵᱷᱟᱨᱚᱛ ᱫᱤᱥᱚᱢ ᱫᱚ ᱠᱟᱱ ᱛᱟᱵᱚᱱᱟ ᱫᱷᱚᱨᱚᱢ ᱱᱤᱨᱯᱮᱠᱷ ᱫᱮᱥ ᱠᱟᱱ ᱛᱟᱵᱚᱱᱟ᱾ ᱥᱚᱵ ᱫᱷᱚᱨᱚᱢ ᱨᱮᱱ ᱦᱚᱲ, ᱥᱚᱵ ᱞᱮᱠᱟᱱ ᱦᱚᱲ ᱱᱚᱰᱮ ᱵᱚᱱ ᱛᱟᱦᱮᱸ ᱫᱟᱲᱮᱭᱟᱜᱼᱟ᱾ ᱟᱨ ᱟᱵᱚ ᱟᱹᱫᱤᱵᱟᱹᱥᱤ ᱠᱚᱫᱚ ᱥᱯᱮᱥᱟᱞ ᱠᱟᱹᱱᱩᱱ ᱠᱚ ᱵᱮᱱᱟᱣ ᱟᱠᱟᱫ ᱛᱟᱵᱚᱱᱟ᱾ ᱟᱨ ᱱᱚᱣᱟ ᱟᱵᱚᱣᱟᱜ ᱢᱟᱨᱟᱝ ᱵᱩᱨᱩ ᱠᱟᱱᱟ, ᱟᱨ ᱟᱵᱚᱣᱟᱜ ᱱᱚᱰᱮ ᱟᱵᱚᱣᱟᱜ ᱚᱫᱷᱤᱠᱟᱨ ᱠᱚ, ᱟᱵᱚᱣᱟᱜ ᱠᱟᱥᱴᱚᱢ ᱠᱚ, ᱟᱵᱚ ᱠᱚ ᱵᱮᱫᱟᱠᱷᱟᱞ ᱨᱮᱱ ᱠᱚ ᱥᱟᱡᱤᱥᱮᱫ ᱵᱚᱱᱟ᱾ ᱚᱱᱟᱛᱮ ᱵᱟᱦᱟ ᱵᱚᱸᱜᱟ ᱨᱮ ᱛᱤᱱ ᱵᱚᱱ ᱡᱚᱢᱟᱣ ᱠᱟᱱᱟ, ᱢᱩᱠᱷᱭᱚᱢᱚᱱᱛᱨᱤ ᱥᱟᱶ ᱛᱮᱦᱚᱸ ᱛᱤᱦᱤᱧ ᱦᱤᱡᱩᱜ ᱨᱮ ᱚᱸᱰᱮ ᱞᱮᱱ ᱜᱮ, ᱠᱤ ᱡᱷᱟᱲᱠᱷᱚᱸᱰ ᱨᱮᱭᱟᱜ ᱵᱟᱡᱮᱴ ᱥᱮᱥᱚᱱ ᱪᱟᱞᱟᱜ ᱠᱟᱱ ᱛᱟᱦᱮᱱᱟ᱾ ᱛᱤᱦᱤᱧ ᱜᱮ ᱡᱷᱟᱲᱠᱷᱚᱸᱰ ᱨᱮᱭᱟᱜ ᱟᱵᱚᱣᱟᱜ ᱵᱟᱡᱮᱴ ᱯᱮᱥ ᱠᱟᱱ ᱛᱟᱵᱚᱱᱟ᱾ ᱢᱩᱠᱷᱭᱚᱢᱚᱱᱛᱨᱤ ᱥᱟᱶᱛᱮ ᱜᱟᱞᱢᱟᱨᱟᱣ ᱦᱩᱭᱱᱟ, ᱩᱱᱤ ᱢᱮᱱ ᱠᱮᱫᱟ ᱦᱤᱡᱩᱜ ᱠᱟᱱ ᱫᱤᱱ ᱨᱮ ᱯᱩᱨᱟᱹ ᱵᱷᱟᱨᱚᱛ ᱫᱤᱥᱚᱢ ᱫᱚ ᱵᱟᱝ, ᱯᱩᱨᱟᱹ ᱫᱩᱱᱤᱭᱟᱹ ᱨᱮ ᱢᱟᱨᱟᱝ ᱵᱩᱨᱩ ᱟᱵᱚᱣᱟᱜ ᱠᱟᱱᱟ᱾ ᱟᱨ ᱛᱤᱦᱤᱧ ᱪᱮᱫ ᱞᱮᱠᱟ ᱱᱚᱰᱮ ᱵᱚᱸᱜᱟ ᱵᱩᱨᱩ ᱠᱮ ᱢᱤᱴᱤᱝ ᱢᱟᱫᱽᱫᱷᱚᱢ ᱛᱮ ᱟᱯᱮ ᱯᱮ ᱱᱮᱥ ᱯᱮ ᱥᱟᱯᱲᱟᱣ ᱟᱠᱟᱫ ᱛᱟᱵᱚᱱᱟ, ᱱᱚᱰᱮ ᱪᱮᱫ ᱞᱮᱠᱟ ᱯᱩᱡᱟᱹ ᱵᱚᱸᱜᱟ ᱵᱩᱨᱩ ᱟᱨ ᱪᱮᱫ ᱞᱮᱠᱟ ᱡᱚᱢᱚᱠ ᱥᱚᱢᱚᱠ ᱛᱤᱦᱤᱧ ᱵᱚᱱ ᱡᱚᱢᱟᱣ ᱟᱠᱟᱱᱟ᱾ ᱵᱚᱞᱮ ᱱᱚᱣᱟ ᱢᱟᱨᱟᱝ ᱵᱩᱨᱩ ᱡᱩᱜᱽ ᱡᱟᱦᱮᱨ ᱵᱟᱦᱟ ᱵᱚᱸᱜᱟ ᱫᱚ ᱨᱟᱡᱽᱠᱤᱭᱚ ᱢᱚᱦᱳᱛᱥᱚᱵ ᱠᱮ ᱨᱩᱯ ᱛᱮᱵᱚᱱ ᱦᱤᱡᱩᱜ ᱠᱟᱱ ᱫᱤᱱ ᱨᱮᱵᱚᱱ ᱢᱟᱱᱟᱣᱟ᱾ ᱟᱨ ᱱᱚᱣᱟ ᱨᱮᱱ ᱯᱨᱚᱥᱛᱟᱵ ᱡᱮᱞᱟ ᱯᱨᱚᱥᱟᱥᱚᱱ ᱴᱷᱮᱱ ᱦᱚᱸ ᱪᱟᱞᱟᱣ ᱮᱱᱟ, ᱱᱮᱥ ᱪᱩᱸᱠᱤ ᱦᱚᱲᱵᱚᱲᱤ ᱨᱮ ᱵᱟᱝ ᱦᱩᱭ ᱫᱟᱲᱮᱭᱟᱫᱟ, ᱚᱱᱠᱟ ᱟᱵᱚᱣᱟᱜ ᱱᱚᱛᱮ ᱵᱤᱫᱷᱟᱱ ᱥᱚᱵᱷᱟ ᱠᱚ ᱪᱟᱞᱟᱜ ᱠᱟᱱ ᱛᱟᱦᱮᱱᱟ, ᱵᱮᱥᱛᱮ ᱵᱟᱝ ᱜᱟᱞᱢᱟᱨᱟᱣ ᱦᱩᱭ ᱫᱟᱲᱮᱭᱟᱜ ᱛᱟᱦᱮᱱᱟ᱾ ᱞᱮᱠᱤᱱ ᱦᱤᱡᱩᱜ ᱠᱟᱱ 2026 ᱨᱮ ᱢᱟᱨᱟᱝ ᱵᱩᱨᱩ ᱟᱵᱚᱣᱟᱜ ᱠᱟᱱᱟ, ᱟᱵᱚᱣᱟᱜ ᱛᱟᱦᱮᱱᱟ᱾ ᱱᱳᱴᱤᱯᱷᱤᱠᱮᱥᱚᱱ ᱦᱩᱭᱩᱜᱼᱟ ᱥᱚᱨᱠᱟᱨ ᱥᱮᱫ ᱠᱷᱚᱱ, ᱱᱚᱣᱟ ᱢᱟᱨᱟᱝ ᱵᱩᱨᱩ ᱠᱟᱱᱟ᱾ ᱢᱟᱨᱮ ᱧᱩᱛᱩᱢ ᱫᱚ ᱢᱟᱨᱟᱝ ᱵᱩᱨᱩ ᱠᱟᱱᱟ, ᱧᱩᱛᱩᱢ ᱦᱚᱸᱠᱚ ᱵᱚᱫᱞᱤ ᱠᱮᱫᱟ, ᱰᱮᱢᱳᱜᱨᱟᱯᱷᱤ ᱠᱚ ᱵᱚᱫᱞᱤ ᱠᱮᱫᱟ᱾ ᱟᱠᱚᱣᱟᱜ ᱧᱩᱛᱩᱢ ᱠᱚ ᱮᱢᱟ ᱨᱟᱡᱽ ᱱᱚᱣᱟ ᱪᱮᱫ ᱥᱮᱠᱷᱟᱨ, ᱥᱚᱢᱮᱛ ᱥᱮᱠᱷᱟᱨ᱾ ᱠᱚ ᱤᱛᱤᱦᱟᱥ, ᱢᱟᱱᱮ ᱵᱷᱩᱜᱳᱞ ᱨᱮ ᱵᱟᱝ ᱫᱚ ᱤᱛᱤᱦᱟᱥ ᱨᱮ ᱧᱩᱛᱩᱢ ᱢᱮᱱᱟᱜᱼᱟ᱾ ᱱᱚᱣᱟ ᱧᱩᱛᱩᱢ ᱫᱚ ᱚᱠᱟ ᱠᱷᱚᱱ ᱦᱮᱡ ᱮᱱᱟ? ᱢᱟᱨᱟᱝ ᱵᱩᱨᱩ ᱟᱵᱚᱣᱟᱜ ᱠᱟᱱᱟ, ᱚᱞ ᱟᱠᱟᱱᱟ, ᱵᱮᱞ ᱟᱠᱟᱱᱟ, ᱥᱚᱵ ᱤᱛᱤᱦᱟᱥ ᱨᱮ ᱢᱮᱱᱟᱜᱼᱟ᱾ ᱡᱚᱛᱱᱟ ᱜᱟᱡᱮᱴ ᱱᱳᱴᱤᱯᱷᱤᱠᱮᱥᱚᱱ ᱦᱩᱭ ᱠᱟᱱᱟ, ᱠᱟᱹᱦᱤ ᱢᱟᱨᱟᱝ ᱵᱩᱨᱩ ᱡᱟᱭᱜᱟ ᱨᱮ ᱥᱚᱢᱮᱛ ᱥᱤᱠᱷᱟᱨ ᱨᱮ ᱠᱟᱹᱦᱤ ᱩᱞᱞᱮᱠᱷ ᱵᱟᱹᱱᱩᱜᱼᱟ᱾ ᱟᱵᱚ ᱱᱤᱛ ᱧᱩᱛᱩᱢ ᱠᱚ ᱵᱚᱫᱞᱤ ᱠᱟᱛᱮ ᱟᱵᱚ ᱢᱟᱨᱟᱝ ᱵᱩᱨᱩ ᱪᱟᱸᱫᱟ ᱨᱮᱠᱚ ᱞᱟᱜᱟᱣ ᱟᱠᱟᱱᱟ᱾ ᱟᱨ ᱟᱵᱚᱨᱮᱱ ᱛᱟᱞᱥᱟ ᱢᱟᱹᱡᱷᱤ ᱠᱚ ᱵᱟᱵᱟᱭ ᱜᱷᱳᱥᱱᱟ ᱟᱠᱟᱫ ᱛᱟᱵᱚᱱᱟ, ᱜᱚᱴᱟ ᱢᱟᱹᱡᱷᱤ ᱨᱮ ᱵᱚᱱ ᱜᱚᱴᱟ ᱟᱠᱟᱫᱟ, ᱱᱚᱣᱟ ᱢᱟᱭᱟᱢ ᱦᱮᱰᱮᱡ ᱵᱟᱧᱪᱟᱣ ᱞᱟᱹᱜᱤᱫ ᱟᱵᱚ ᱱᱚᱣᱟ ᱯᱨᱚᱛᱤᱠᱟᱨ ᱦᱩᱭᱩᱜ ᱵᱚᱦᱩᱛ ᱡᱚᱨᱩᱨᱤ ᱠᱟᱱ ᱛᱟᱵᱚᱱᱟ᱾ ᱡᱮᱛᱱᱟ ᱞᱮᱠᱟᱱᱟᱜ ᱥᱚᱝᱜᱚᱴᱷᱚᱱ ᱵᱚᱱ ᱪᱟᱞᱟᱣ ᱮᱫᱟ, ᱥᱚᱢᱟᱡᱽ ᱞᱟᱹᱜᱤᱫ, ᱢᱟᱨᱟᱝ ᱵᱩᱨᱩ ᱞᱟᱹᱜᱤᱫ, ᱟᱜᱟᱨ ᱢᱟᱨᱟᱝ ᱵᱩᱨᱩ ᱵᱟᱧᱪᱟᱣ ᱵᱚᱱ ᱢᱮᱱ ᱮᱫᱟ, ᱛᱚ ᱟᱯᱱᱟᱨ ᱚᱞ ᱠᱟᱛᱮ SMS ᱛᱟᱵᱚᱱ ᱯᱮ᱾ ᱱᱚᱣᱟ ᱰᱤᱡᱤᱴᱟᱞ ᱦᱟᱭᱴᱮᱠ ᱡᱩᱜᱽ ᱠᱟᱱ ᱛᱟᱵᱚᱱᱟ᱾ ᱰᱟᱭᱨᱮᱠᱴ ᱯᱨᱚᱫᱷᱟᱱ ᱢᱚᱱᱛᱨᱤ, ᱨᱟᱥᱴᱨᱚᱯᱚᱛᱤ, ᱢᱩᱠᱷᱭᱚᱢᱚᱱᱛᱨᱤ, ᱜᱚᱵᱷᱚᱨᱱᱚᱨ ᱥᱟᱦᱮᱵ ᱰᱟᱭᱨᱮᱠᱴ ᱤᱱ ᱠᱟᱱᱮᱠᱴ ᱢᱮᱱᱟᱜ ᱠᱚᱣᱟ᱾ ᱯᱩᱨᱟᱹ ᱫᱤᱥᱚᱢ ᱠᱷᱚᱱ ᱯᱩᱨᱟᱹ ᱟᱣᱟᱡᱽ ᱪᱟᱞᱟᱜ ᱡᱮ ᱢᱟᱨᱟᱝ ᱵᱩᱨᱩ ᱟᱞᱮᱭᱟᱜ ᱠᱟᱱᱟ᱾ ᱟᱨ ᱱᱚᱣᱟ ᱡᱮ ᱵᱷᱟᱨᱚᱛ ᱥᱚᱨᱠᱟᱨ ᱡᱮ 2023 ᱨᱮ ᱡᱮ ᱱᱩᱠᱩ ᱢᱤᱫ ᱥᱚᱢᱩᱫᱟᱭ ᱨᱮ ᱮᱠ ᱛᱚᱨᱯᱷᱟ ᱡᱮ ᱱᱳᱴᱤᱯᱷᱤᱠᱮᱥᱚᱱ ᱮ ᱩᱰᱩᱠ ᱠᱟᱫᱟ, ᱱᱚᱣᱟ ᱱᱳᱴᱤᱯᱷᱤᱠᱮᱥᱚᱱ ᱦᱟᱨ ᱦᱟᱞᱚᱛ ᱨᱮ ᱨᱟᱫ ᱪᱟᱹᱦᱤ, ᱨᱟᱫ ᱦᱩᱭᱩᱜ ᱪᱟᱹᱦᱤ᱾ ᱟᱨ ᱡᱷᱟᱲᱠᱷᱚᱸᱰ ᱥᱚᱨᱠᱟᱨ ᱠᱚᱨᱮ ᱢᱟᱨᱟᱝ ᱵᱩᱨᱩ ᱧᱩᱛᱩᱢ ᱛᱮ ᱱᱳᱴᱤᱯᱷᱤᱠᱮᱥᱚᱱ ᱦᱩᱭᱩᱜ ᱪᱟᱹᱦᱤ᱾ ᱤᱧ ᱢᱮᱱᱫᱟ ᱯᱟᱹᱦᱤᱞ ᱵᱟᱨ ᱱᱚᱝᱠᱟ ᱵᱚᱸᱜᱟ ᱵᱩᱨᱩ ᱯᱩᱡᱟ ᱥᱚᱢᱤᱛᱤ ᱨᱮᱱ ᱡᱚᱛᱚ ᱯᱚᱫᱟᱫᱷᱤᱠᱟᱨᱤ, ᱢᱟᱹᱡᱷᱤ ᱦᱟᱲᱟᱢ ᱟᱨ BDO ᱥᱟᱦᱮᱵ ᱟᱨ CO ᱥᱟᱦᱮᱵ ᱟᱨ ᱱᱚᱰᱮ ᱨᱮᱱ ᱯᱚᱫᱟᱫᱷᱤᱠᱟᱨᱤ ᱠᱚ ᱥᱟᱨᱦᱟᱣ ᱯᱮᱭᱟ᱾ ᱯᱟᱹᱦᱤᱞ ᱵᱟᱨ ᱢᱟᱨᱟᱝ ᱵᱩᱨᱩ ᱨᱮ ᱟᱵᱚᱣᱟᱜ ᱵᱟᱦᱟ ᱵᱚᱸᱜᱟ ᱞᱮᱠᱟ ᱵᱩᱡᱷᱟᱹᱜ ᱠᱟᱱᱟ᱾ ᱵᱟᱝᱠᱷᱟᱱ ᱵᱚᱞᱚ ᱵᱟᱝᱠᱷᱟᱱ ᱯᱟᱛᱟ ᱜᱮ ᱵᱟᱝ ᱪᱟᱞᱟᱜᱼᱟ᱾ ᱟᱵᱚᱣᱟᱜ ᱢᱟᱨᱟᱝ ᱵᱩᱨᱩ ᱚᱠᱟ ᱥᱮᱫ ᱨᱮ ᱢᱮᱱᱟᱜᱼᱟ, ᱫᱤᱥᱚᱢ ᱢᱟᱹᱡᱷᱤ ᱛᱷᱟᱱ ᱚᱠᱟ ᱥᱮᱫ ᱨᱮ ᱢᱮᱱᱟᱜᱼᱟ, ᱥᱮᱸᱫᱽᱨᱟ ᱵᱟᱲᱟ ᱨᱮᱦᱚᱸ ᱵᱟᱝ ᱧᱟᱢᱚᱜ ᱠᱟᱱ ᱛᱟᱦᱮᱱᱟ᱾ ᱞᱮᱠᱤᱱ ᱜᱮᱴ ᱠᱷᱚᱱ ᱵᱚᱱ ᱥᱟᱡᱟᱣ ᱟᱠᱟᱫ ᱛᱟᱵᱚᱱᱟ ᱪᱮᱫ ᱞᱮᱠᱟ ᱵᱩᱡᱷᱟᱹᱜ ᱠᱟᱱᱟ, ᱫᱤᱥᱚᱢ ᱵᱟᱦᱟ ᱵᱚᱸᱜᱟ ᱨᱮᱵᱚᱱ ᱡᱟᱢᱟᱣ ᱟᱠᱟᱱᱟ ᱫᱤᱥᱚᱢ ᱫᱤᱥᱚᱢ ᱨᱮᱱ ᱦᱚᱲ᱾ ᱚᱱᱟᱛᱮ ᱵᱚᱸᱜᱟ ᱵᱩᱨᱩ ᱥᱚᱢᱤᱛᱤ ᱨᱮᱱ ᱡᱚᱛᱚ ᱯᱚᱫᱟᱫᱷᱤᱠᱟᱨᱤ ᱠᱚ ᱟᱯᱮ ᱟᱭᱢᱟ ᱥᱟᱨᱦᱟᱣ ᱤᱧ ᱪᱟᱞ ᱟᱯᱮᱭᱟ᱾ ᱟᱨ ᱱᱚᱣᱟ ᱫᱚ ᱫᱷᱚᱨᱚᱢ ᱨᱮᱱ ᱢᱚᱧᱪ ᱠᱟᱱ ᱛᱟᱵᱚᱱᱟ, ᱥᱚᱢᱟᱡᱽ ᱨᱮᱱ ᱢᱚᱧᱪ ᱠᱟᱱ ᱛᱟᱵᱚᱱᱟ᱾ ᱡᱟᱦᱟᱸ ᱫᱚ ᱞᱟᱹᱭ ᱵᱚᱱ ᱰᱮᱢᱳᱠᱨᱮᱥᱤ ᱠᱟᱱᱴᱨᱤ ᱠᱟᱱ ᱛᱟᱵᱚᱱᱟ, ᱟᱭᱢᱟ ᱞᱮᱠᱟᱱᱟᱜ ᱯᱟᱨᱴᱤ ᱵᱮᱱᱟᱣ ᱠᱟᱱᱟ, ᱵᱤᱱᱟᱹ ᱨᱟᱡᱽᱱᱤᱛᱤ ᱛᱮᱦᱚᱸ ᱠᱟᱢ ᱵᱟᱝ ᱪᱟᱞᱟᱜ ᱛᱟᱵᱚᱱᱟ᱾ ᱱᱤᱛ ᱨᱟᱡᱽᱱᱤᱛᱤᱠ ᱵᱷᱟᱜᱤᱫᱟᱨᱤ ᱟᱵᱚᱣᱟᱜ ᱢᱮᱱᱟᱜ ᱛᱮᱜᱮ ᱱᱚᱣᱟ ᱵᱷᱟᱨᱚᱛ ᱫᱤᱥᱚᱢ ᱨᱮ ᱟᱵᱚ ᱠᱚ ᱩᱨᱩᱢᱮᱫ ᱵᱚᱱᱟ᱾ ᱟᱵᱚᱨᱮᱱ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣ ᱠᱟᱱᱟ, ᱛᱟᱵᱚ ᱵᱚᱱ ᱟᱵᱚ ᱢᱮᱱᱫᱟ ᱟᱞᱮ ᱨᱮᱱ ᱠᱟᱱᱟ᱾ ᱱᱤᱛ ᱟᱵᱚ ᱵᱟᱨ ᱨᱟᱡᱽ ᱨᱮᱱ ᱢᱩᱠᱷᱭᱚᱢᱚᱱᱛᱨᱤ ᱟᱵᱚᱨᱮᱱ ᱠᱤᱱ ᱵᱮᱱᱟᱣ ᱠᱟᱱᱟ, ᱛᱟᱢ ᱵᱟᱵᱚᱱ ᱢᱮᱱᱫᱟ ᱟᱵᱚᱨᱮᱱ ᱠᱟᱱᱟ᱾ ᱨᱟᱡᱽᱱᱤᱛᱤᱠ ᱛᱟᱠᱟᱛ ᱟᱵᱚ ᱴᱷᱮᱱ ᱢᱮᱱᱟᱜᱼᱟ, ᱱᱚᱣᱟ ᱜᱮ ᱯᱩᱸᱡᱤ ᱟᱵᱚᱣᱟᱜ ᱢᱮᱱᱟᱜᱼᱟ᱾ ᱱᱚᱣᱟ ᱠᱟᱱ ᱜᱮᱭᱟ ᱱᱤᱛᱚᱜ ᱟᱵᱚ ᱴᱷᱮᱱ ᱥᱚᱢᱚᱭ ᱟᱨ ᱚᱵᱥᱚᱨ᱾ ᱱᱚᱣᱟ ᱨᱟᱡᱽ ᱨᱮ ᱟᱵᱚ ᱱᱚᱣᱟ ᱢᱟᱨᱟᱝ ᱵᱩᱨᱩ ᱟᱵᱚᱣᱟᱜ ᱠᱟᱱᱟ, ᱱᱚᱣᱟ ᱪᱮᱫ ᱞᱮᱠᱟ ᱛᱮᱵᱚᱱ ᱥᱟᱡᱟᱣᱟ, ᱪᱮᱫ ᱞᱮᱠᱟ ᱛᱮᱵᱚᱱ ᱨᱟᱠᱷᱟᱣᱟ, ᱪᱮᱫ ᱞᱮᱠᱟ ᱛᱮᱵᱚᱱ ᱵᱟᱧᱪᱟᱣᱟ, ᱱᱤᱛ ᱨᱮᱱ ᱥᱚᱢᱚᱭ ᱠᱟᱱ ᱛᱟᱵᱚᱱᱟ᱾ ᱚᱱᱟᱛᱮ ᱡᱚᱛᱚᱱᱟᱜ ᱟᱵᱚ ᱥᱟᱢᱟᱡᱤᱠ ᱥᱚᱝᱜᱚᱴᱷᱚᱱ ᱨᱮᱱ ᱠᱚᱲᱟ ᱠᱚ ᱢᱮᱱᱟᱜ ᱵᱚᱱᱟ, ᱠᱟᱹᱢᱤᱭᱟᱹ ᱠᱚ ᱢᱮᱱᱟᱜ ᱵᱚᱱᱟ, ᱫᱤᱥᱚᱢ ᱫᱤᱥᱚᱢ ᱨᱮᱱ ᱩᱲᱤᱥᱥᱟ, ᱵᱟᱝᱜᱟᱞ, ᱵᱤᱦᱟᱨ, ᱟᱥᱟᱢ, ᱯᱩᱨᱟᱹ ᱵᱷᱟᱨᱚᱛ ᱫᱤᱥᱚᱢ ᱨᱮ ᱟᱵᱚ ᱥᱟᱱᱛᱟᱲ ᱢᱤᱫ ᱜᱮᱭᱟ ᱵᱚᱱ᱾ ᱱᱤᱛ ᱟᱵᱚᱨᱮᱱ TAC ᱨᱮᱱ ᱟᱵᱚᱨᱮᱱ ᱢᱟᱱᱱᱤᱭᱚ ᱢᱚᱱᱚᱛ ᱥᱟᱫᱟ ᱥᱮᱨᱮᱧ ᱠᱟᱛᱮ ᱟᱸᱡᱚᱢ ᱟᱵᱚᱱ ᱠᱟᱱ ᱛᱟᱵᱚᱱᱟ᱾ ᱢᱤᱫ ᱞᱮᱠᱟ ᱜᱮᱭᱟ ᱵᱚ᱾ ᱟᱨ ᱥᱚᱵ ᱠᱚᱨᱮᱱ ᱠᱟᱱ ᱛᱟᱵᱚᱱᱟ ᱢᱟᱨᱟᱝ ᱵᱩᱨᱩ᱾ ᱚᱱᱟᱛᱮ ᱢᱟᱨᱟᱝ ᱵᱩᱨᱩ ᱦᱚᱦᱚ ᱠᱟᱛᱮ ᱱᱚᱰᱮ ᱥᱚᱵ ᱵᱚᱱ ᱡᱟᱢᱟᱣ ᱟᱠᱟᱱᱟ᱾ ᱟᱨ ᱢᱟᱨᱟᱝ ᱵᱩᱨᱩᱣᱟᱜ ᱟᱣᱟᱡᱽ ᱠᱟᱱ ᱜᱮᱭᱟ ᱱᱚᱣᱟ ᱫᱚ᱾ ᱮᱵᱷᱮᱱᱚᱜᱼᱟ ᱵᱚᱱ ᱢᱟᱨᱟᱝ ᱵᱩᱨᱩ ᱵᱟᱧᱪᱟᱣ ᱞᱟᱹᱜᱤᱫ᱾ ᱡᱮ ᱯᱨᱳᱜᱨᱟᱢ ᱨᱮ ᱢᱟᱹᱡᱷᱤ ᱵᱟᱵᱟ ᱛᱟᱠᱚ ᱠᱚ ᱞᱟᱹᱭ ᱠᱟᱫᱟ, ᱚᱱᱟ ᱵᱚᱱ ᱠᱩᱨᱩᱢᱩᱴᱩ ᱛᱮᱵᱚᱱ ᱛᱮᱭᱟᱨᱤᱭᱟ᱾ ᱟᱨ ᱦᱤᱡᱩᱜ ᱠᱟᱱ ᱫᱤᱱ ᱨᱮ ᱟᱱᱛᱟᱨᱨᱟᱥᱴᱨᱤᱭᱚ ᱯᱟᱪᱟᱨ ᱢᱟᱨᱟᱝ ᱵᱩᱨᱩ ᱨᱮᱭᱟᱜ ᱪᱮᱫ ᱞᱮᱠᱟᱛᱮ ᱦᱩᱭᱩᱜᱼᱟ, ᱚᱱᱟ ᱵᱚᱱ ᱠᱩᱨᱩᱢᱩᱴᱩᱭᱟ᱾ ᱟᱨ ᱫᱟᱫᱟ ᱠᱟᱛᱷᱟ ᱫᱚ ᱢᱮᱱᱟ, ᱟᱵᱚᱨᱮᱱ ᱱᱚᱰᱮ ᱠᱟᱞᱟᱠᱟᱨ ᱠᱚ ᱦᱮᱡ ᱟᱠᱟᱱ ᱵᱚᱱᱟ, ᱮᱠ ᱥᱮ ᱨᱟᱹᱥᱠᱟᱹ ᱨᱮᱭᱟᱜ ᱫᱤᱱ ᱠᱟᱱ ᱛᱟᱵᱚᱱᱟ᱾ ᱮᱱᱮᱡ ᱥᱮᱨᱮᱧ ᱟᱵᱚᱨᱮᱱ ᱮᱠ ᱥᱮ ᱠᱟᱞᱟᱠᱟᱨ ᱟᱵᱚᱣᱟᱜ ᱱᱚᱰᱮ ᱢᱮᱱᱟᱜ ᱠᱚᱣᱟ, ᱨᱟᱹᱥᱠᱟᱹ ᱠᱚᱲᱟ ᱠᱩᱲᱤ ᱠᱚ, ᱟᱨ ᱟᱭᱢᱟ ᱵᱟᱝᱜᱟᱞ ᱠᱷᱚᱱ ᱟᱵᱚᱨᱮᱱ ᱠᱟᱞᱟᱠᱟᱨ ᱵᱚᱭᱦᱟ ᱠᱚ, ᱢᱤᱥᱨᱟ ᱠᱚ ᱥᱮᱴᱮᱨ ᱟᱠᱟᱱ ᱛᱟᱵᱚᱱᱟ᱾ ᱠᱟᱨᱡᱚᱠᱨᱚᱢ ᱪᱟᱞᱟᱜ ᱛᱟᱵᱚᱱᱟ, ᱚᱱᱟᱛᱮ ᱡᱟᱫᱟ ᱥᱚᱢᱚᱭ ᱫᱚ ᱵᱟᱹᱧ ᱢᱮᱱᱟ᱾ ᱯᱷᱤᱨ ᱫᱚᱦᱲᱟ ᱛᱮ ᱤᱧ ᱫᱚ ᱵᱚᱸᱜᱟ ᱵᱩᱨᱩ ᱥᱚᱢᱤᱛᱤ ᱨᱮᱱ ᱡᱚᱛᱚ ᱯᱚᱫᱟᱫᱷᱤᱠᱟᱨᱤ ᱠᱚ, ᱥᱚᱫᱚᱥᱥᱚ, ᱟᱯᱮ ᱠᱚ ᱟᱭᱢᱟ ᱥᱟᱨᱦᱟᱣ ᱤᱧ ᱪᱟᱞ ᱟᱯᱮᱭᱟ᱾ ᱟᱨ ᱛᱤᱦᱤᱧ ᱵᱚᱱ ᱥᱮᱴᱮᱨ ᱟᱠᱟᱱ ᱡᱚᱛᱚ ᱫᱤᱥᱚᱢ ᱫᱤᱥᱚᱢ ᱨᱮᱱ ᱵᱟᱵᱟ, ᱵᱚᱭᱦᱟ, ᱢᱟᱹᱡᱷᱤ ᱵᱟᱵᱟ, ᱜᱚᱜᱚ, ᱟᱭᱳ ᱠᱚ ᱥᱚᱵ ᱠᱚ ᱥᱮᱴᱮᱨ ᱮᱱᱟ ᱯᱮ, ᱚᱱᱟ ᱚᱠᱛᱚ ᱟᱯᱮ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱟᱨ ᱱᱤᱭᱟᱹ ᱠᱚ ᱢᱮᱱ ᱠᱟᱛᱮ ᱜᱮ ᱠᱟᱛᱷᱟ ᱱᱚᱰᱮ ᱜᱮᱧ ᱢᱩᱪᱟᱹᱫ ᱛᱟᱵᱚᱱᱟ᱾ ᱢᱟ ᱛᱚᱵᱮ ᱠᱷᱟᱱ ᱡᱚᱛᱚ ᱠᱚ ᱡᱚᱦᱟᱨ, ᱢᱟᱨᱟᱝ ᱵᱩᱨᱩ ᱡᱚᱦᱟᱨ, ᱡᱟᱦᱮᱨ ᱟᱭᱳ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾